ᱥᱟᱱᱟᱢ ᱠᱚ ᱛᱟᱵᱚ ᱡᱚᱦᱟᱨ᱾ ᱛᱮᱦᱮᱧᱟᱜ ᱥᱤᱸᱜᱟᱹᱲ ᱥᱮᱸᱜᱮᱞ ᱡᱩᱢ ᱟᱠᱷᱲᱟ ᱨᱮ ᱥᱮᱞᱮᱫ ᱢᱮᱱᱟᱜ ᱠᱤᱱ ᱛᱟᱵᱚ ᱟᱵᱚᱭᱤᱡ ᱡᱤᱣᱤᱫ ᱵᱚᱸᱜᱟ, ᱥᱟᱱᱛᱟᱲᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ, ᱥᱟᱶᱨᱮ ᱟᱵᱚᱭᱤᱡ ᱢᱮᱰᱟᱢ ᱥᱩᱢᱤᱛᱨᱟ ᱢᱩᱨᱢᱩ, ᱥᱟᱞᱟᱜ ᱛᱮ ᱥᱟᱛ ᱨᱟᱡᱽ ᱠᱷᱚᱱ ᱥᱮᱞᱮᱫ ᱟᱠᱟᱱ ᱛᱟᱵᱚ ᱥᱟᱱᱟᱢ ᱥᱮᱸᱜᱮᱞ ᱱᱮᱛᱟ, ᱠᱟᱨᱡᱚᱠᱚᱨᱛᱟ ᱟᱨ ᱥᱚᱢᱚᱨᱛᱷᱚᱠ ᱠᱚ ᱛᱟᱵᱚ ᱤᱧ ᱱᱟᱨᱟᱱ ᱢᱩᱨᱢᱩ, ᱥᱮᱸᱜᱮᱞ ᱯᱟᱨᱜᱟᱱᱟ ᱩᱲᱤᱥᱥᱟ ᱥᱟᱞᱟᱜ ᱛᱮ ᱥᱮᱸᱜᱮᱞ ᱥᱚᱵᱷᱟᱯᱚᱛᱤ ᱵᱟᱨᱤᱯᱚᱫᱟ ᱡᱚᱱ ᱯᱟᱦᱴᱟ ᱠᱷᱚᱱ ᱛᱟᱵᱚ ᱥᱟᱱᱟᱢ ᱠᱚ ᱡᱚᱦᱟᱨ᱾ ᱟᱫᱚ ᱱᱚᱜᱼᱚᱭ ᱛᱟᱵᱚ ᱥᱟᱦᱮᱵ ᱛᱤᱠᱤᱱ ᱡᱟᱦᱟᱸ ᱟᱵᱚ ᱛᱟᱞᱟᱨᱮ ᱠᱩᱠᱞᱤ ᱞᱮᱠᱟ ᱠᱤᱱ ᱥᱟᱢᱟᱝ ᱠᱮᱜᱼᱟ, ᱡᱮ ᱥᱚᱢᱟᱡᱽ ᱥᱩᱫᱷᱟᱹᱨ ᱠᱟᱹᱢᱤ ᱨᱮ ᱡᱟᱦᱟᱸᱭ ᱵᱟᱠᱚ ᱨᱚᱲ ᱠᱟᱱᱟ, ᱵᱟᱠᱚ ᱠᱟᱹᱢᱤ ᱠᱟᱱᱟ, ᱱᱩᱠᱩ ᱵᱚ ᱞᱟᱹᱭ ᱩᱪᱷᱟᱹᱱ ᱠᱚᱣᱟ ᱥᱮ ᱵᱟᱝᱟ? ᱟᱫᱚ ᱱᱩᱠᱩ ᱫᱚ ᱵᱤᱞᱠᱩᱞ ᱞᱟᱹᱭ ᱚᱰᱚᱠ ᱠᱚᱛᱮ ᱜᱮ ᱦᱩᱭᱩᱜᱼᱟ᱾ ᱪᱮᱫᱟᱜ ᱡᱚᱛᱚ ᱥᱚᱢᱟᱡᱽ ᱨᱮᱜᱮ ᱱᱚᱝᱠᱟᱱᱟᱜ ᱵᱟᱹᱲᱤᱡ ᱯᱚᱨᱚᱢᱯᱚᱨᱟ, ᱨᱤᱛᱤ ᱨᱮᱣᱟᱡᱽ, ᱟᱹᱨᱤᱪᱟᱹᱞᱤ ᱛᱟᱦᱮᱸ ᱠᱟᱱᱟ᱾ ᱡᱚᱛᱚ ᱥᱚᱢᱟᱡᱽ ᱨᱮᱜᱮ ᱠᱚ ᱥᱩᱫᱷᱟᱹᱨ ᱟᱠᱟᱫᱼᱟ᱾ ᱫᱟᱹᱭᱠᱟᱹ ᱞᱮᱠᱟᱛᱮ ᱟᱵᱚ ᱦᱤᱱᱫᱩ ᱥᱚᱢᱟᱡᱽ ᱨᱮᱱᱟᱜ ᱵᱚ ᱞᱟᱹᱭ ᱫᱟᱲᱮᱭᱟᱜᱼᱟ᱾ ᱟᱨ ᱩᱱᱠᱩ ᱫᱚ ᱥᱚᱢᱟᱡᱽ ᱥᱩᱫᱷᱟᱹᱨ ᱠᱮᱫ ᱛᱮᱠᱚ ᱱᱤᱛᱚᱜ ᱫᱚᱠᱚ ᱞᱟᱦᱟᱭᱮᱱᱟ᱾ ᱥᱚᱢᱟᱡᱽ ᱥᱩᱫᱷᱟᱹᱨ ᱞᱟᱹᱜᱤᱫ ᱩᱱᱠᱩ ᱛᱟᱞᱟ ᱠᱷᱚᱱ ᱮᱴᱟᱜ ᱥᱚᱢᱟᱡᱽ ᱧᱩᱛᱩᱢ ᱛᱮᱦᱚᱸ ᱠᱚ ᱵᱮᱨᱮᱫ ᱞᱮᱜᱼᱟ᱾ ᱢᱮᱱᱠᱷᱟᱱ ᱴᱷᱤᱠ ᱚᱱᱠᱟ ᱜᱮ ᱛᱮᱦᱮᱧ ᱟᱵᱚ ᱦᱚᱸ ᱥᱚᱢᱟᱡᱽ ᱥᱩᱫᱷᱟᱹᱨ ᱞᱟᱹᱜᱤᱫ ᱥᱮᱸᱜᱮᱞ ᱥᱚᱢᱟᱡᱽ ᱵᱚ ᱧᱩᱛᱩᱢ ᱦᱟᱛᱟᱲ ᱟᱠᱟᱫᱼᱟ᱾ ᱱᱚᱣᱟ ᱫᱚ ᱵᱩᱡᱷᱟᱹᱣ ᱦᱚᱪᱚ ᱠᱚᱛᱮ ᱜᱮ ᱦᱩᱭᱩᱜᱼᱟ᱾ ᱢᱮᱱᱠᱷᱟᱱ ᱥᱚᱢᱟᱡᱽ ᱥᱩᱫᱷᱟᱹᱨ ᱪᱮᱫᱟᱜ, ᱪᱮᱫ ᱞᱮᱠᱟᱨᱮ ᱥᱩᱫᱷᱟᱹᱨᱚᱜᱼᱟ, ᱥᱩᱫᱷᱟᱹᱨ ᱠᱟᱛᱮ ᱪᱮᱫ ᱞᱟᱵᱷ ᱵᱚ ᱧᱟᱢᱟ, ᱱᱚᱣᱟ ᱫᱚ ᱟᱵᱚ ᱞᱟᱹᱭ ᱯᱩᱥᱴᱟᱹᱣ ᱛᱮᱜᱮ ᱦᱩᱭᱩᱜᱼᱟ᱾ ᱢᱮᱱᱠᱷᱟᱱ ᱚᱠᱚᱭ ᱠᱚ ᱱᱚᱣᱟ ᱨᱮ ᱵᱟᱠᱚ ᱨᱚᱲ ᱠᱟᱱᱟ, ᱚᱠᱚᱭ ᱠᱚ ᱱᱚᱣᱟ ᱥᱩᱫᱷᱟᱹᱨ ᱠᱟᱹᱢᱤ ᱨᱮ ᱱᱤᱛ ᱫᱷᱟᱹᱨᱤᱡ ᱵᱟᱠᱚ ᱠᱟᱹᱢᱤ ᱟᱠᱟᱫᱼᱟ, ᱚᱱᱟ ᱦᱚᱸ ᱟᱵᱚ ᱯᱩᱥᱴᱟᱹᱣ ᱫᱚᱨᱠᱟᱨ᱾ ᱟᱨ ᱥᱟᱹᱨᱤ ᱩᱛᱟᱹᱨ ᱜᱮ ᱱᱚᱣᱟ ᱫᱚ ᱯᱨᱚᱢᱟᱬᱤᱛᱚᱜ ᱠᱟᱱ ᱜᱮᱭᱟ᱾ ᱥᱚᱢᱟᱡᱽ ᱥᱩᱫᱷᱟᱹᱨ ᱡᱩᱫᱤ ᱟᱢ ᱵᱟᱢ ᱠᱟᱹᱢᱤ ᱠᱟᱜᱼᱟ, ᱵᱟᱢ ᱠᱟᱹᱢᱤ ᱠᱟᱱᱟ, ᱵᱟᱢ ᱨᱚᱲ ᱠᱟᱱᱟ, ᱮᱱᱠᱷᱟᱱ ᱥᱚᱢᱟᱡᱽ ᱥᱟᱞᱟᱜ ᱫᱚ ᱞᱮᱱᱟ ᱫᱮᱱᱟ ᱜᱮ ᱵᱟᱹᱪᱩᱜ ᱟᱱᱟ᱾ ᱥᱚᱢᱟᱡᱽ ᱪᱮᱫ ᱠᱟᱱᱟ, ᱜᱩᱡᱩᱜ ᱠᱟᱱᱟ ᱥᱮ ᱵᱟᱧᱪᱟᱜ ᱠᱟᱱᱟ ᱥᱮ ᱥᱚᱢᱟᱡᱽ ᱚᱠᱟᱨᱮ ᱢᱮᱱᱟᱜᱼᱟ? ᱟᱵᱚ ᱫᱚ ᱜᱚᱢᱠᱮ ᱛᱤᱠᱤᱱ ᱱᱚᱣᱟ ᱠᱤᱱ ᱞᱟᱹᱭ ᱵᱩᱡᱷᱟᱹᱣ ᱟᱠᱟᱫ ᱵᱚᱱ ᱜᱮᱭᱟ ᱡᱮ ᱵᱮᱠᱛᱤ ᱫᱚᱭ ᱞᱟᱦᱟᱜ ᱠᱟᱱ ᱜᱮᱭᱟ᱾ ᱵᱮᱠᱛᱤᱜᱚᱛ ᱵᱷᱟᱵᱽ ᱛᱮᱫᱚ ᱡᱚᱛᱚ ᱜᱮ ᱞᱟᱦᱟᱜ ᱥᱟᱱᱟᱭᱮᱫ ᱠᱚᱣᱟ, ᱟᱨ ᱞᱟᱦᱟ ᱠᱟᱛᱮ ᱩᱱᱠᱩ ᱮᱴᱟᱜ ᱥᱮᱱ ᱠᱚ ᱜᱚᱭᱚᱱ ᱪᱟᱵᱟ ᱟᱠᱟᱱᱟ ᱠᱚ, ᱜᱩᱞᱟᱢ ᱟᱠᱟᱱᱟ ᱠᱚ, ᱚᱱᱠᱟ ᱦᱩᱭᱩᱜ ᱠᱟᱱᱟ᱾ ᱢᱮᱱᱠᱷᱟᱱ ᱛᱮᱦᱮᱧ ᱥᱚᱢᱟᱡᱽ ᱫᱚ ᱵᱟᱭ ᱞᱟᱦᱟᱜ ᱠᱟᱱᱟ, ᱵᱮᱠᱛᱤ ᱞᱟᱦᱟᱜ ᱠᱟᱱᱟ, ᱥᱚᱢᱟᱡᱽ ᱫᱚ ᱚᱠᱚᱭ ᱦᱚᱸ ᱵᱟᱠᱚ ᱠᱚᱭᱚᱜᱟᱜ ᱠᱟᱱᱟ᱾ ᱟᱫᱚ ᱛᱮᱦᱮᱧ ᱟᱵᱚᱜᱮ ᱥᱚᱢᱟᱡᱽ ᱥᱩᱫᱷᱟᱹᱨ ᱠᱟᱛᱮ ᱥᱚᱢᱟᱡᱽ ᱵᱟᱧᱪᱟᱣ ᱵᱚ ᱠᱟᱹᱢᱤ ᱠᱟᱱᱟ, ᱢᱟᱱᱮ ᱦᱟᱥᱟ ᱵᱷᱟᱥᱟ ᱡᱟᱹᱛᱤ ᱫᱷᱚᱨᱚᱢ ᱵᱚ ᱵᱟᱧᱪᱟᱣ ᱵᱚ ᱠᱟᱹᱢᱤ ᱠᱟᱱᱟ᱾ ᱟᱫᱚ ᱦᱟᱥᱟ ᱵᱷᱟᱥᱟ ᱡᱟᱹᱛᱤ ᱫᱷᱚᱨᱚᱢ ᱫᱚ ᱵᱟᱧᱪᱟᱣ ᱵᱚ ᱠᱟᱹᱢᱤ ᱠᱟᱱᱟ, ᱱᱚᱣᱟ ᱫᱚ ᱥᱚᱢᱟᱡᱽ ᱨᱮ ᱵᱤᱪᱟᱹᱨ ᱫᱚ ᱥᱛᱷᱟᱯᱤᱛ ᱟᱠᱟᱱᱟ᱾ ᱢᱮᱱᱠᱷᱟᱱ ᱱᱚᱜᱼᱚᱭ ᱡᱮ ᱟᱵᱚ ᱥᱩᱫᱷᱟᱹᱨ ᱠᱟᱹᱢᱤ ᱨᱮ ᱱᱤᱛᱚᱜ ᱡᱟᱦᱟᱸ ᱠᱚᱱᱴᱨᱳᱵᱷᱟᱨᱥᱤ ᱨᱟᱠᱟᱵ ᱠᱟᱱᱟ, ᱱᱚᱜᱼᱚ ᱱᱚᱣᱟ ᱛᱮ ᱱᱤᱛᱚᱜ ᱟᱵᱚ ᱥᱚᱢᱟᱡᱽ ᱨᱮᱱ ᱥᱟᱸᱜᱮ ᱦᱚᱲ ᱠᱚ ᱴᱷᱟᱠᱮᱫ ᱮᱱᱟ ᱠᱚᱱᱴᱨᱳᱵᱷᱟᱨᱥᱤ ᱠᱷᱟᱹᱛᱤᱨ ᱛᱮ᱾ ᱥᱚᱢᱟᱡᱽ ᱥᱩᱫᱷᱟᱹᱨ ᱵᱟᱠᱚ ᱵᱩᱡᱷᱟᱹᱣ ᱫᱟᱲᱮᱭᱟᱜ ᱠᱟᱱᱟ, ᱪᱮᱫᱟᱜ ᱫᱚᱨᱠᱟᱨ, ᱪᱮᱫ ᱞᱮᱠᱟ ᱥᱩᱫᱷᱟᱹᱨ ᱫᱚᱨᱠᱟᱨ, ᱵᱟᱠᱷᱟᱱ ᱪᱮᱫ ᱞᱮᱠᱟ ᱵᱚ ᱥᱩᱫᱷᱟᱹᱨᱮᱜᱼᱟ, ᱱᱚᱣᱟ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱠᱷᱟᱱ ᱵᱩᱡᱷᱟᱹᱣ ᱠᱟᱛᱮ ᱦᱚᱸ ᱦᱤᱸᱥᱟᱹ ᱥᱩᱭᱟᱹ ᱛᱮ ᱱᱩᱠᱩ ᱠᱚ ᱢᱤᱥᱜᱟᱭᱤᱰ ᱮᱫ ᱠᱚᱣᱟ, ᱡᱟᱦᱟᱸ ᱯᱚᱨᱮ ᱛᱮᱦᱮᱧ ᱵᱟᱧᱪᱟᱣ ᱞᱟᱹᱜᱤᱫ ᱥᱮ ᱡᱩᱢᱤᱫᱚᱜ ᱞᱟᱹᱜᱤᱫ ᱦᱚᱸ ᱛᱮᱦᱮᱧ ᱵᱟᱠᱚ ᱛᱟᱲᱟᱢ ᱫᱟᱲᱮᱭᱟᱜ ᱠᱟᱱᱟ ᱵᱟᱰᱟᱭ ᱵᱩᱡᱷᱟᱹᱣ ᱠᱟᱛᱮ᱾ ᱟᱫᱚᱜ ᱜᱮᱭᱟ ᱵᱚ, ᱜᱩᱡᱩᱜ ᱜᱮᱭᱟ ᱵᱚ, ᱱᱚᱣᱟ ᱫᱚ ᱯᱩᱥᱴᱟᱹᱣ ᱜᱮᱠᱚ ᱵᱟᱲᱟᱭ ᱟᱠᱟᱫᱼᱟ᱾ ᱢᱮᱱᱠᱷᱟᱱ ᱥᱩᱫᱷᱟᱹᱨ ᱠᱟᱛᱷᱟ ᱨᱮ ᱛᱮᱦᱮᱧ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱟᱫᱚ ᱱᱚᱣᱟ ᱫᱚ ᱨᱟᱠᱟᱵ ᱢᱟ, ᱨᱟᱠᱟᱵ ᱞᱮᱱᱟ ᱜᱮ ᱡᱟᱦᱟᱱᱟᱜ ᱥᱩᱫᱷᱟᱹᱨ ᱦᱤᱡᱩᱜ ᱜᱮᱭᱟ᱾ ᱪᱮᱫᱟᱜ ᱟᱹᱰᱤᱜᱟᱱ ᱡᱟᱦᱟᱸ ᱵᱚ ᱨᱚᱲ ᱨᱟᱠᱟᱵ ᱟᱠᱟᱫ, ᱵᱟᱠᱷᱟᱱ ᱜᱚᱢᱠᱮ ᱛᱤᱠᱤᱱ ᱡᱟᱦᱟᱸ ᱠᱤᱱ ᱨᱚᱲ ᱨᱟᱠᱟᱵ ᱟᱠᱟᱫᱼᱟ ᱫᱟᱬᱟ ᱫᱟᱬᱟ ᱠᱟᱛᱮ, ᱠᱚᱱᱴᱨᱳᱵᱷᱟᱨᱥᱤ ᱦᱩᱭ ᱟᱠᱟᱱᱟ, ᱢᱮᱱᱠᱷᱟᱱ ᱚᱱᱟ ᱫᱚ ᱪᱟᱵᱟ ᱟᱠᱟᱱ ᱜᱮᱭᱟ᱾ ᱱᱤᱥᱪᱟᱹ ᱨᱮᱱᱟᱜ ᱠᱟᱛᱷᱟ ᱵᱚ ᱢᱮᱱ, ᱰᱟᱸᱰᱚᱢ ᱵᱟᱨᱚᱱ ᱨᱮᱱᱟᱜ ᱠᱟᱛᱷᱟ ᱵᱚ ᱢᱮᱱ, ᱚᱱᱟ ᱠᱚᱫᱚ ᱪᱟᱵᱟᱭᱮᱱᱟ᱾ ᱟᱫᱚ ᱠᱚᱱᱴᱨᱳᱵᱷᱟᱨᱥᱤ ᱨᱟᱠᱟᱵ ᱦᱚᱪᱚᱱᱚᱜ, ᱨᱟᱠᱟᱵ ᱢᱟᱠᱚ, ᱢᱮᱱᱠᱷᱟᱱ ᱟᱵᱚ ᱚᱱᱟ ᱞᱮᱠᱟᱛᱮ ᱟᱵᱚᱣᱟᱜ ᱠᱟᱹᱢᱤ ᱦᱚᱨᱟ ᱵᱚ ᱞᱟᱦᱟᱭᱟ᱾ ᱢᱮᱱᱠᱷᱟᱱ ᱩᱱᱠᱩ ᱥᱟᱞᱟᱜ ᱟᱵᱚ ᱠᱚᱱᱴᱨᱳᱵᱷᱟᱨᱥᱤ ᱨᱮ ᱱᱮᱭᱟᱣ ᱛᱟᱯᱟᱢ ᱨᱚᱯᱚᱜ ᱨᱟᱯᱟᱪᱟᱜ ᱫᱚ ᱡᱟᱹᱥᱛᱤ ᱚᱱᱛᱮ ᱵᱟᱵᱚᱱ ᱛᱟᱲᱟᱢᱟ᱾ ᱚᱱᱮ ᱠᱚ ᱢᱮᱱ ᱞᱮᱠᱟ, ᱢᱟᱱᱮ, ᱦᱟᱹᱛᱤ ᱛᱟᱲᱟᱢ ᱟᱠᱟᱫ ᱡᱩᱫᱤ ᱵᱟᱡᱟᱨ ᱥᱮᱱ, ᱥᱮᱛᱟ ᱠᱚ ᱵᱷᱩᱜ ᱨᱮᱦᱚᱸ ᱚᱱᱟ ᱠᱷᱟᱛᱚᱨ ᱵᱟᱝ ᱞᱮᱠᱟᱱ ᱠᱟᱛᱷᱟ᱾ ᱟᱵᱚᱣᱟᱜ ᱥᱩᱫᱷᱟᱹᱨ ᱠᱟᱹᱢᱤ ᱵᱚ ᱞᱟᱦᱟᱭᱟ, ᱟᱨ ᱟᱠᱚ ᱡᱟᱦᱟᱸ ᱞᱮᱠᱟ ᱚᱸᱰᱮ ᱠᱚ ᱨᱟᱠᱟᱵ ᱨᱮᱦᱚᱸ, ᱟᱠᱚ ᱠᱚ ᱨᱟᱠᱟᱵ ᱦᱚᱪᱚᱱᱚᱜ, ᱟᱵᱚ ᱠᱤᱱᱛᱩ ᱠᱚᱱᱴᱤᱱᱤᱭᱩ ᱱᱚᱣᱟ ᱥᱚᱢᱟᱡᱽ ᱥᱩᱫᱷᱟᱹᱨ ᱥᱚᱵᱷᱟ ᱠᱚ ᱦᱩᱭ ᱠᱟᱛᱮ ᱱᱚᱣᱟ ᱥᱚᱢᱟᱡᱽ ᱨᱮᱵᱚ ᱨᱟᱠᱟᱵᱟ᱾ ᱮᱱᱠᱷᱟᱱ ᱦᱚᱲ ᱠᱚ ᱵᱟᱲᱟᱭ ᱞᱮᱠᱷᱟᱱ, ᱵᱩᱡᱷᱟᱹᱣ ᱞᱮᱠᱷᱟᱱ, ᱞᱟᱜᱟᱛᱟᱨ ᱢᱤᱫᱴᱟᱝ ᱡᱤᱱᱤᱥ ᱠᱚ ᱟᱸᱡᱚᱢ ᱞᱮᱠᱷᱟᱱ, ᱚᱱᱟ ᱵᱤᱨᱳᱫᱷ ᱠᱚ ᱪᱟᱵᱟᱜᱼᱟ᱾ ᱟᱫᱚ ᱪᱮᱫ ᱞᱮᱠᱟ ᱠᱚᱱᱴᱨᱳᱵᱷᱟᱨᱥᱤ ᱥᱟᱢᱟᱝᱚᱜᱼᱟ, ᱚᱱᱟ ᱨᱮᱵᱚ ᱡᱷᱟᱹᱞᱤ ᱛᱷᱟᱹᱞᱤ ᱠᱚᱜᱼᱟ, ᱚᱱᱠᱟ ᱫᱚ ᱟᱵᱚ ᱵᱟᱝ ᱦᱩᱭ ᱞᱮᱠᱷᱟᱱ ᱫᱚ ᱵᱮᱴᱚᱨᱚᱜᱼᱟ᱾ ᱢᱮᱱᱠᱷᱟᱱ ᱟᱵᱚᱣᱟᱜ ᱠᱟᱹᱢᱤ ᱱᱚᱜᱼᱚᱭ ᱡᱟᱦᱟᱸ ᱜᱚᱢᱠᱮ ᱛᱟᱹᱠᱤᱱ ᱠᱤᱱ ᱞᱟᱹᱭ ᱠᱮᱜᱼᱟ, ᱱᱚᱣᱟ ᱵᱚ ᱞᱟᱦᱟ ᱫᱟᱲᱮᱭᱟᱜᱼᱟ᱾ ᱟᱫᱚ ᱵᱟᱹᱲᱛᱤ ᱞᱮᱠᱟ ᱛᱮᱫᱚ ᱱᱮᱜᱼᱮ ᱱᱤᱭᱟᱹ ᱨᱮᱜᱮ ᱱᱤᱛᱚᱜ ᱥᱚᱢᱟᱡᱽ ᱡᱷᱟᱹᱞᱤ ᱛᱷᱟᱹᱞᱤ ᱟᱠᱟᱱᱟ, ᱱᱚᱣᱟ ᱠᱚᱱᱴᱨᱳᱵᱷᱟᱨᱥᱤ ᱨᱮᱜᱮ᱾ ᱟᱫᱚ ᱴᱷᱤᱠ ᱜᱮᱭᱟ, ᱢᱟ ᱟᱵᱚ ᱱᱚᱣᱟ ᱥᱚᱢᱟᱡᱽ ᱥᱩᱫᱷᱟᱹᱨ ᱥᱚᱵᱷᱟ ᱧᱩᱛᱩᱢ ᱛᱮ ᱯᱨᱚᱛᱮᱠ ᱡᱟᱭᱜᱟ ᱨᱮᱵᱚ ᱦᱩᱭᱟ, ᱟᱹᱛᱩ ᱟᱹᱛᱩ ᱱᱚᱣᱟ ᱡᱟᱦᱟᱸ ᱵᱚ ᱢᱤᱴᱤᱝ ᱢᱟᱴᱟᱝ ᱮᱫᱼᱟ, ᱱᱚᱣᱟ ᱠᱚᱜᱮ ᱵᱚ ᱞᱟᱹᱭᱟ᱾ ᱟᱨ ᱚᱱᱟ ᱥᱟᱞᱟᱜ ᱛᱮ ᱟᱵᱚᱣᱟᱜ ᱮᱡᱮᱱᱰᱟ, ᱟᱹᱫᱤᱵᱟᱹᱥᱤ ᱮᱡᱮᱱᱰᱟ ᱦᱚᱸ ᱚᱠᱚᱭ ᱯᱟᱨᱴᱤ ᱴᱷᱮᱱ ᱦᱚᱸ ᱵᱟᱹᱪᱩᱜ ᱟᱱᱟ, ᱚᱠᱚᱭ ᱱᱮᱛᱟ ᱴᱷᱮᱱ ᱦᱚᱸ ᱵᱟᱹᱪᱩᱜ ᱟᱱᱟ, ᱚᱠᱚᱭ ᱥᱚᱝᱜᱚᱴᱷᱚᱱ ᱴᱷᱮᱱ ᱦᱚᱸ ᱵᱟᱵᱚᱱ ᱧᱮᱞ ᱧᱟᱢᱮᱫᱼᱟ ᱱᱚᱣᱟ ᱠᱚ ᱨᱚᱲᱮᱫᱼᱟ ᱥᱮᱠᱚ ᱠᱟᱹᱢᱤ ᱠᱟᱱᱟ᱾ ᱢᱮᱱᱠᱷᱟᱱ ᱱᱚᱣᱟ ᱦᱚᱸ ᱛᱮᱦᱮᱧ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱱ ᱜᱮ, ᱫᱤᱥᱚᱢ ᱜᱚᱢᱠᱮ ᱥᱟᱞᱠᱷᱟᱱ ᱢᱩᱨᱢᱩ ᱴᱷᱮᱱ ᱜᱮ ᱱᱚᱣᱟ ᱮᱡᱮᱱᱰᱟ ᱦᱚᱸ ᱢᱮᱱᱟᱜᱼᱟ᱾ ᱱᱚᱣᱟ ᱮᱡᱮᱱᱰᱟ ᱵᱮᱜᱚᱨ ᱫᱚ ᱟᱵᱚ ᱵᱟᱧᱪᱟᱜ ᱢᱩᱥᱠᱤᱞ ᱜᱮᱭᱟ᱾ ᱟᱫᱚ ᱱᱚᱣᱟ ᱵᱟᱧᱪᱟᱣ ᱞᱟᱹᱜᱤᱫ ᱠᱷᱟᱱ ᱱᱚᱜᱼᱚᱭ ᱥᱟᱦᱮᱵᱽ ᱛᱟᱹᱠᱤᱱ ᱱᱤᱛ ᱦᱚᱸᱠᱤᱱ ᱞᱟᱹᱭ ᱠᱮᱜᱼᱟ, ᱢᱟᱨᱟᱝ ᱡᱩᱢᱤᱫ ᱫᱚᱨᱠᱟᱨ, ᱟᱨ ᱢᱟᱨᱟᱝ ᱡᱩᱢᱤᱫ ᱞᱟᱹᱜᱤᱫ ᱠᱷᱟᱱ ᱫᱚ ᱥᱩᱫᱷᱟᱹᱨ ᱫᱚᱨᱠᱟᱨ᱾ ᱟᱫᱚ ᱱᱚᱣᱟ ᱫᱚ ᱛᱮᱦᱮᱧ ᱟᱵᱚ ᱵᱚ ᱞᱟᱹᱭᱮᱫ ᱨᱮᱦᱚᱸ ᱜᱮ, ᱟᱨᱦᱚᱸ ᱱᱚᱣᱟ ᱫᱚ ᱞᱟᱜᱟᱛᱟᱨ ᱟᱵᱚ ᱞᱟᱹᱭ ᱫᱚᱨᱠᱟᱨ᱾ ᱟᱫᱚ ᱚᱱᱠᱟ ᱞᱮᱠᱟᱛᱮ ᱱᱚᱜᱼᱚᱭ ᱟᱵᱚᱣᱟᱜ ᱵᱟᱨᱭᱟ ᱯᱮᱭᱟ ᱥᱴᱮᱴ ᱨᱮ ᱠᱟᱹᱢᱤ ᱦᱚᱨᱟ ᱥᱟᱵ ᱟᱠᱟᱱᱟ, ᱵᱟᱠᱷᱟᱱ ᱧᱮᱞᱚᱜᱚᱜ ᱠᱟᱱ ᱜᱮᱭᱟ᱾ ᱢᱮᱱᱠᱷᱟᱱ ᱟᱞᱮ ᱦᱚᱸ ᱱᱚᱣᱟ ᱩᱲᱤᱥᱥᱟ ᱥᱮᱫ ᱨᱮ ᱞᱟᱜᱟᱛᱟᱨ ᱞᱮ ᱜᱟᱯᱟᱞᱢᱟᱨᱟᱣᱮᱫ ᱜᱮᱭᱟ᱾ ᱢᱟ ᱟᱵᱚ ᱥᱮᱫ ᱠᱷᱚᱱ ᱦᱚᱸ ᱟᱨ ᱱᱚᱣᱟ ᱜᱟᱯᱟᱞᱢᱟᱨᱟᱣ ᱵᱚ ᱥᱟᱯᱲᱟᱣᱟ ᱟᱨ ᱯᱨᱚᱛᱮᱠ ᱫᱤᱱ ᱢᱟᱲᱟᱝ ᱞᱮᱠᱟ ᱵᱚ ᱠᱟᱹᱢᱤᱭᱟ᱾ ᱪᱮᱫᱟᱜ ᱵᱟᱵᱚᱱ ᱠᱟᱹᱢᱤ ᱠᱷᱟᱱ ᱨᱚᱲ ᱥᱩᱢᱩᱝ ᱛᱮᱫᱚ ᱱᱚᱣᱟ ᱥᱩᱫᱷᱟᱹᱨ ᱥᱮ ᱵᱟᱧᱪᱟᱣ ᱥᱮ ᱞᱟᱦᱟᱜ ᱫᱚ ᱚᱦᱚᱜᱮ ᱜᱮᱭᱟ᱾ ᱟᱫᱚ ᱟᱵᱚ ᱴᱷᱮᱱ ᱫᱚ ᱜᱚᱢᱠᱮ ᱛᱤᱠᱤᱱ ᱵᱤᱪᱟᱹᱨ ᱠᱤᱱ ᱮᱢ ᱟᱠᱟᱫᱼᱟ, ᱠᱟᱹᱢᱤ ᱦᱚᱸ ᱦᱩᱭᱩᱜᱼᱟ, ᱟᱵᱚ ᱜᱮᱵᱚ ᱠᱟᱹᱢᱤ ᱫᱟᱲᱮᱭᱟᱜᱼᱟ᱾ ᱟᱫᱚ ᱱᱚᱣᱟ ᱫᱚ ᱟᱞᱮ ᱛᱟᱞᱟᱨᱮ ᱜᱟᱯᱟᱞᱢᱟᱨᱟᱣ ᱪᱟᱞᱟᱜ ᱠᱟᱱᱟ, ᱢᱮᱱᱠᱷᱟᱱ ᱟᱞᱮ ᱪᱮᱫ ᱞᱮᱠᱟᱨᱮ ᱱᱚᱣᱟ ᱞᱚᱜᱚᱱ ᱞᱮ ᱯᱨᱳᱜᱨᱮᱥᱟ, ᱱᱚᱣᱟ ᱪᱮᱛᱟᱱ ᱨᱮᱜᱮ ᱟᱞᱮ ᱠᱩᱨᱩᱢᱩᱴᱩ ᱢᱮᱱᱟᱜ ᱞᱮᱭᱟ᱾ ᱟᱨ ᱥᱚᱢᱟᱡᱽ ᱥᱩᱫᱷᱟᱹᱨ ᱠᱟᱹᱢᱤ ᱞᱮᱠᱟ ᱛᱮᱫᱚ ᱱᱚᱜᱼᱚᱭ ᱞᱟᱜᱟᱛᱟᱨ ᱱᱟᱜ ᱱᱤᱛᱚᱜ ᱟᱵᱚᱣᱟᱜ ᱵᱟᱯᱞᱟ ᱠᱟᱹᱢᱤ ᱠᱚ, ᱵᱷᱟᱸᱰᱟᱱ ᱠᱟᱹᱢᱤ ᱠᱚ, ᱱᱚᱣᱟ ᱠᱚᱫᱚ ᱠᱚᱱᱴᱤᱱᱤᱭᱩ ᱜᱮ ᱛᱟᱦᱮᱱ ᱠᱟᱱᱟ᱾ ᱟᱨ ᱱᱚᱣᱟ ᱥᱳᱥᱟᱞ ᱢᱤᱰᱤᱭᱟ ᱥᱟᱞᱟᱜ ᱛᱮ ᱯᱨᱤᱱᱴ ᱢᱤᱰᱤᱭᱟ ᱠᱚᱨᱮ ᱦᱚᱸ ᱱᱚᱣᱟ ᱵᱮᱥ ᱯᱷᱳᱠᱚᱥᱚᱜ ᱠᱟᱱ ᱜᱮᱭᱟ᱾ ᱢᱮᱱᱠᱷᱟᱱ ᱱᱚᱣᱟ ᱤᱫᱤ ᱠᱟᱛᱮ ᱦᱚᱸ ᱞᱟᱜᱟᱛᱟᱨ ᱥᱚᱢᱟᱡᱽ ᱫᱚᱭ ᱵᱤᱪᱟᱹᱨᱮᱫ ᱜᱮᱭᱟ᱾ ᱟᱫᱚ ᱱᱚᱜᱼᱚ ᱱᱚᱝᱠᱟ ᱠᱟᱹᱢᱤ ᱦᱚᱨᱟ ᱟᱨ ᱨᱤᱯᱳᱨᱴ ᱠᱚ᱾ ᱢᱮᱱᱠᱷᱟᱱ ᱱᱚᱜᱼᱚᱭ ᱥᱟᱦᱮᱵᱽ ᱛᱤᱠᱤᱱᱟᱜ ᱠᱩᱠᱞᱤ ᱪᱮᱛᱟᱱ ᱨᱮᱫᱚ ᱱᱚᱣᱟᱧ ᱨᱤᱯᱤᱴ ᱧᱚᱜᱮᱫ ᱜᱮᱭᱟ᱾ ᱱᱩᱠᱩ ᱟᱹᱫᱤᱵᱟᱹᱥᱤ ᱮᱡᱮᱱᱰᱟ ᱚᱠᱚᱭ ᱴᱷᱮᱱ ᱵᱟᱹᱱᱩᱜᱼᱟ ᱟᱨ ᱥᱚᱢᱟᱡᱽ ᱥᱩᱫᱷᱟᱹᱨ ᱡᱟᱦᱟᱸᱭ ᱵᱟᱠᱚ ᱨᱚᱲ ᱠᱟᱱᱟ, ᱱᱩᱠᱩ ᱫᱚ ᱥᱚᱢᱟᱡᱽ ᱥᱟᱞᱟᱜ ᱠᱳᱱᱳ ᱞᱮᱱᱟ ᱫᱮᱱᱟ ᱫᱚ ᱵᱟᱹᱪᱩᱜ ᱜᱮᱭᱟ᱾ ᱟᱫᱚ ᱛᱟᱵᱚ ᱢᱟ ᱱᱤᱱᱟᱹᱜ ᱨᱮᱜᱮ ᱤᱧᱟᱹᱜ ᱠᱟᱛᱷᱟ ᱠᱚᱫᱚᱧ ᱡᱤᱨᱟᱹᱣ ᱠᱮᱜᱼᱟ᱾ ᱟᱨ ᱥᱟᱦᱮᱵᱽ ᱛᱤᱠᱤᱱ ᱥᱟᱞᱟᱜ ᱛᱮ ᱥᱟᱱᱟᱢ ᱠᱚ ᱛᱟᱵᱚ ᱡᱚᱦᱟᱨ᱾ ᱦᱳᱭ, ᱡᱚᱦᱟᱨ ᱟᱨ ᱥᱟᱨᱦᱟᱣ ᱜᱮ ᱱᱟᱨᱟᱱ ᱢᱩᱨᱢᱩ ᱜᱚᱢᱠᱮ᱾ ᱱᱟᱨᱟᱱ ᱢᱩᱨᱢᱩᱣᱟᱜ ᱠᱟᱛᱷᱟᱧ ᱟᱸᱡᱚᱢ ᱠᱮᱜᱼᱟ, ᱵᱮᱥ ᱜᱮᱭᱟ, ᱥᱟᱨᱦᱟᱣ ᱜᱮ᱾ ᱟᱫᱚ ᱠᱟᱹᱴᱤᱡ ᱯᱩᱥᱴᱟᱹᱣ ᱠᱟᱛᱷᱟ ᱫᱚᱦᱚᱭ ᱢᱟ ᱡᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱨᱮ ᱥᱮᱸᱜᱮᱞᱟᱜ ᱡᱟᱦᱟᱸ ᱜᱮ ᱢᱤᱴᱤᱝ ᱠᱚᱨᱮ ᱟᱵᱚ ᱡᱟᱦᱟᱸ ᱥᱚᱢᱟᱡᱽ ᱥᱩᱫᱷᱟᱹᱨ ᱞᱟᱹᱜᱤᱫ ᱯᱩᱱᱭᱟᱹ ᱯᱚᱭᱮᱱᱴ ᱵᱚ ᱫᱚᱦᱚ ᱟᱠᱟᱫᱼᱟ, ᱵᱟᱹᱠᱤ ᱡᱟᱦᱟᱸ ᱥᱚᱝᱜᱚᱴᱷᱚᱱ ᱠᱚ, ᱯᱟᱨᱴᱤ ᱠᱚ, ᱟᱹᱭᱩᱨᱤᱭᱟᱹ ᱠᱚ ᱱᱚᱣᱟ ᱵᱟᱠᱚ ᱨᱚᱲᱮᱜᱼᱟ, ᱤᱱᱟᱹᱠᱷᱟᱱ ᱩᱱᱠᱩ ᱫᱚ ᱟᱵᱚᱣᱟᱜ ᱥᱚᱵᱷᱟ ᱨᱮ, ᱪᱟᱦᱮ ᱥᱮᱸᱜᱮᱞ ᱥᱚᱵᱷᱟ ᱦᱩᱭᱩᱜ, ᱪᱟᱦᱮ ᱥᱮᱸᱜᱮᱞ ᱥᱚᱢᱟᱡᱽ ᱥᱩᱫᱷᱟᱹᱨ ᱥᱚᱵᱷᱟ ᱦᱩᱭᱩᱜ, ᱢᱟᱹᱡᱷᱤ ᱯᱟᱨᱜᱟᱱᱟ ᱢᱟᱰᱣᱟ ᱪᱮ ᱥᱮᱸᱜᱮᱞ ᱥᱟᱨᱱᱟ ᱫᱷᱚᱨᱚᱢ, ᱩᱱᱠᱩ ᱞᱟᱹᱭ ᱠᱚ ᱫᱚᱨᱠᱟᱨ᱾ ᱤᱱᱟᱹᱠᱷᱟᱱ ᱯᱟᱵᱽᱞᱤᱠ ᱪᱮ ᱟᱸᱡᱚᱢ ᱠᱚᱠᱚ ᱪᱮᱫᱟ, ᱚ ᱥᱮᱸᱜᱮᱞ ᱫᱚ ᱦᱟᱺᱰᱤ ᱯᱟᱹᱨᱣᱟᱹ ᱱᱤᱥᱟᱹ ᱵᱚᱫᱚᱞ ᱵᱮᱨᱮᱞ ᱫᱟᱜ ᱮ ᱢᱮᱱᱮᱫ᱾ ᱥᱮᱸᱜᱮᱞ ᱫᱚ ᱟᱹᱛᱩ ᱟᱹᱛᱩ ᱨᱮ ᱵᱷᱳᱴ ᱟᱨ ᱨᱟᱡᱽᱱᱤᱛᱤ ᱠᱟᱛᱷᱟ ᱵᱤᱪᱟᱹᱨ ᱮ ᱢᱮᱱᱮᱫ᱾ ᱥᱮᱸᱜᱮᱞ ᱫᱚ ᱵᱩᱞ ᱢᱟᱛᱟᱞ ᱢᱩᱨᱩᱠ ᱢᱟᱹᱡᱷᱤ ᱠᱚ ᱡᱟᱭᱜᱟ ᱨᱮ ᱟᱹᱛᱩ ᱨᱤᱱ ᱡᱮᱛᱮ ᱦᱚᱲ ᱛᱮ ᱵᱩᱡᱷᱟᱹᱜ ᱦᱚᱲ ᱠᱚ ᱵᱟᱪᱷᱟᱣ ᱮ ᱢᱮᱱᱮᱫ᱾ ᱥᱮᱸᱜᱮᱞ ᱫᱚ ᱚᱞᱚᱜ ᱯᱟᱲᱦᱟᱜ ᱟᱨ ᱪᱟᱹᱠᱨᱤ ᱡᱤᱣᱤ ᱠᱚ ᱥᱚᱢᱟᱡᱽ ᱥᱩᱫᱷᱟᱹᱨ ᱨᱮ, ᱥᱚᱢᱟᱡᱽ ᱵᱟᱧᱪᱟᱣ ᱨᱮ ᱜᱚᱲᱚ ᱮ ᱢᱮᱱᱮᱫ᱾ ᱟᱨ ᱢᱟᱹᱡᱷᱤ ᱯᱟᱨᱜᱟᱱᱟ ᱢᱟᱦᱟᱞ, ᱟᱥᱮᱠᱟ, ᱨᱟᱭᱴᱟᱨᱥ, ᱯᱮᱥᱟ, ᱢᱟᱥᱟ, ᱪᱤᱞᱤ ᱠᱚᱪᱚ ᱟᱹᱰᱤ ᱜᱟᱱ ᱢᱮᱱᱟᱜ ᱠᱚᱣᱟ, ᱤᱭᱩᱱᱟᱭᱴᱮᱰ ᱯᱷᱨᱚᱱᱴ, ᱱᱩᱠᱩ ᱫᱚ ᱱᱚᱣᱟ ᱵᱟᱠᱚ ᱢᱮᱱᱮᱫ᱾ ᱱᱚᱣᱟ ᱠᱟᱛᱷᱟ ᱟᱵᱚᱨᱮᱱ ᱦᱚᱲ ᱞᱟᱹᱭ ᱟᱠᱚ ᱫᱚᱨᱠᱟᱨ᱾ ᱟᱨ ᱠᱩᱞᱤ ᱠᱚ ᱫᱚᱨᱠᱟᱨ, ᱢᱮᱱᱮᱫ ᱠᱷᱟᱱ ᱠᱚ ᱢᱟ ᱞᱟᱹᱭ ᱯᱮ, ᱚᱠᱚᱭ ᱥᱚᱝᱜᱚᱴᱷᱚᱱᱮ ᱢᱮᱱᱮᱜᱼᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮᱵᱚ ᱥᱩᱫᱷᱟᱹᱨᱟ, ᱡᱮ ᱱᱤᱥᱟᱹ ᱵᱚ ᱪᱟᱵᱟᱭᱟ, ᱡᱮ ᱵᱷᱳᱴ ᱟᱨ ᱨᱟᱡᱽᱱᱤᱛᱤ ᱠᱟᱛᱷᱟ ᱵᱚ ᱵᱤᱪᱟᱹᱨᱟ, ᱚᱞᱚᱜ ᱯᱟᱲᱦᱟᱜ ᱪᱟᱹᱠᱨᱤ ᱡᱤᱵᱤ ᱥᱚᱢᱟᱡᱽ ᱠᱚ ᱜᱚᱲᱚᱣᱟᱜ ᱢᱟ, ᱚᱠᱚᱭ ᱠᱚᱠᱚ ᱢᱮᱱᱮᱫ? ᱟᱨ ᱵᱟᱠᱚ ᱢᱮᱱᱮᱫ ᱠᱷᱟᱱ ᱪᱮᱫ ᱠᱚ ᱢᱮᱱᱮᱫ? ᱵᱮᱠᱟᱨ ᱠᱟᱛᱷᱟ, ᱵᱮᱠᱟᱨ ᱥᱚᱝᱜᱚᱴᱷᱚᱱ, ᱵᱮᱠᱟᱨ ᱯᱟᱨᱴᱤ᱾ ᱟᱫᱚ ᱚᱱᱠᱟ ᱠᱟᱛᱮ ᱩᱱᱠᱩ ᱠᱚ ᱵᱩᱡᱷᱟᱹᱣ ᱢᱟ, ᱱᱚᱣᱟ ᱫᱚ ᱠᱚᱱᱴᱨᱳᱵᱷᱟᱨᱥᱤ ᱫᱚ ᱵᱟᱝ ᱠᱟᱱᱟ᱾ ᱱᱚᱣᱟ ᱫᱚ ᱠᱚᱱᱴᱨᱳᱵᱷᱟᱨᱥᱤ ᱫᱚ ᱵᱟᱝ ᱢᱮᱛᱟᱜ ᱫᱚᱨᱠᱟᱨ᱾ ᱟᱞᱮ ᱞᱮ ᱢᱮᱱᱮᱜᱼᱟ 2 ᱯᱞᱟᱥ 2 ᱫᱚ 4 ᱦᱩᱭᱩᱜ, ᱟᱨ ᱵᱟᱹᱠᱤ ᱫᱚ ᱡᱮᱛᱮ ᱠᱚ ᱢᱮᱱᱮᱜᱼᱟ 2 ᱯᱞᱟᱥ 2 5 ᱦᱩᱭᱩᱜ᱾ ᱟᱫᱚ ᱱᱚᱣᱟ ᱟᱯᱮ ᱵᱤᱪᱟᱹᱨ ᱯᱮ, ᱟᱨ ᱵᱟᱯᱮ ᱵᱤᱪᱟᱹᱨ ᱠᱷᱟᱱ ᱱᱚᱝᱠᱟᱱ ᱥᱚᱝᱜᱚᱴᱷᱚᱱ ᱠᱚᱜᱮ ᱟᱯᱮ ᱫᱚᱠᱚ ᱫᱤᱜᱽᱵᱷᱨᱚᱢᱤᱛ ᱯᱮᱭᱟ, ᱢᱤᱥᱜᱟᱭᱤᱰ ᱯᱮᱭᱟ᱾ ᱟᱫᱚ ᱱᱚᱣᱟ ᱡᱤᱱᱤᱥ ᱟᱯᱮ ᱛᱟᱵᱚ ᱞᱤᱰᱟᱨ ᱠᱚ ᱠᱷᱟᱥ ᱠᱟᱨ ᱵᱩᱡᱷᱟᱹᱣ ᱫᱚᱨᱠᱟᱨ᱾ ᱤᱱᱟᱹᱠᱷᱟᱱ ᱪᱮᱫ ᱪᱮᱠᱟᱜᱼᱟ? ᱩᱱᱠᱩ ᱮᱴᱟᱜ ᱥᱚᱝᱜᱚᱴᱷᱚᱱ ᱪᱮ ᱯᱟᱨᱴᱤ ᱪᱮ ᱡᱟᱦᱟᱸᱭ ᱜᱮ ᱱᱮᱛᱟ, ᱩᱱᱤ ᱱᱚᱣᱟᱭ ᱵᱟᱰᱟᱭ ᱞᱮᱠᱷᱟᱱ ᱡᱮ ᱥᱮᱸᱜᱮᱞ ᱵᱟᱞᱟ ᱟᱞᱮ ᱦᱚᱸᱠᱚ ᱞᱟᱹᱭ ᱞᱮ ᱠᱟᱱᱟ ᱡᱮ ᱥᱚᱢᱟᱡᱽ ᱥᱩᱫᱷᱟᱹᱨ ᱨᱮ ᱵᱟᱞᱮ ᱡᱳᱜᱽᱫᱟᱱᱮᱫ, ᱮᱱᱠᱷᱟᱱ ᱡᱟᱦᱟᱱᱟᱜ ᱫᱚᱠᱚ ᱵᱤᱪᱟᱹᱨᱟ, ᱵᱟᱝᱠᱷᱟᱱ ᱫᱚ ᱠᱩᱢᱵᱽᱲᱩ ᱠᱚ ᱥᱟᱵᱚᱜᱼᱟ᱾ ᱟᱹᱛᱩ ᱟᱹᱛᱩ ᱨᱮᱱ ᱦᱚᱲ ᱠᱚ ᱴᱷᱤᱠᱟᱹᱭᱟ ᱡᱮ ᱥᱮᱸᱜᱮᱞ ᱪᱷᱟᱰᱟ ᱱᱩᱠᱩ ᱱᱩᱠᱩ ᱫᱚ ᱢᱟᱦᱟᱞ ᱠᱚ, ᱟᱥᱮᱠᱟ ᱠᱚ, ᱪᱤᱞᱤ ᱠᱚ, ᱱᱩᱠᱩᱣᱟᱜ ᱫᱚ ᱥᱚᱢᱟᱡᱽ ᱥᱟᱞᱟᱜ ᱠᱳᱱᱳ ᱢᱚᱛᱞᱚᱵ ᱵᱟᱹᱱᱩᱜ᱾ ᱟᱫᱚ ᱱᱤᱛ ᱦᱟᱹᱵᱤᱡ ᱟᱵᱚ ᱩᱱᱠᱩ ᱱᱚᱣᱟ ᱥᱚᱢᱟᱡᱽ ᱥᱩᱫᱷᱟᱹᱨ ᱮᱡᱮᱱᱰᱟ ᱨᱮ ᱯᱩᱱᱭᱟᱹ ᱯᱚᱭᱮᱱᱴ ᱨᱮ ᱵᱟᱠᱚ ᱜᱚᱲᱚᱜ ᱠᱟᱱᱟ᱾ ᱱᱚᱣᱟ ᱠᱟᱛᱷᱟ ᱞᱟᱹᱭ ᱥᱚᱫᱚᱨ ᱞᱟᱹᱠᱛᱤᱭᱟ᱾ ᱡᱚᱦᱟᱨ᱾ ᱡᱟᱦᱟᱸ ᱠᱟᱛᱷᱟ ᱱᱤᱛᱤᱧ ᱨᱚᱲ ᱠᱮᱜᱼᱟ, ᱟᱫᱚ ᱚᱱᱟ ᱠᱟᱛᱷᱟ ᱫᱚ ᱟᱯᱮ ᱠᱚ ᱤᱧᱟᱹᱜ ᱵᱤᱪᱟᱹᱨ ᱛᱮ MLA, MP, ᱢᱚᱱᱛᱨᱤ, ᱢᱩᱠᱷᱭᱚᱢᱚᱱᱛᱨᱤ, ᱨᱟᱥᱴᱨᱚᱯᱚᱛᱤ, ᱱᱩᱠᱩ ᱪᱮᱛᱟᱱ ᱨᱮᱦᱚᱸ ᱯᱮ ᱨᱚᱲ ᱫᱟᱲᱮᱭᱟᱜᱼᱟ᱾ ᱟᱯᱮ ᱥᱩᱨ ᱨᱮ ᱚᱠᱚᱭ MLA, MP ᱠᱚ ᱢᱮᱱᱟᱜ ᱠᱚᱣᱟ, ᱩᱱᱠᱩ ᱟᱵᱚᱣᱟᱜ ᱟᱹᱫᱤᱵᱟᱹᱥᱤ ᱥᱚᱢᱟᱡᱽ ᱥᱩᱫᱷᱟᱹᱨ ᱠᱟᱛᱷᱟ ᱠᱚ ᱞᱟᱹᱭᱮᱜᱼᱟ ᱪᱮ ᱵᱟᱝ? ᱵᱟᱠᱚ ᱞᱟᱹᱭᱮᱫ ᱠᱷᱟᱱ ᱩᱱᱠᱩ ᱦᱚᱸ ᱞᱟᱹᱭ ᱥᱚᱫᱚᱨ ᱠᱚ ᱫᱚᱨᱠᱟᱨ, ᱮᱠᱥᱯᱳᱡᱽ ᱠᱚ ᱫᱚᱨᱠᱟᱨ᱾ ᱡᱮᱭᱥᱮ ᱢᱚᱭᱩᱨᱵᱷᱚᱸᱡᱽ ᱡᱤᱞᱟᱹ ᱨᱮ MP ᱟᱨ ᱡᱮᱛᱮ ᱟᱴ ᱪᱮ ᱱᱚᱴᱤ MLA ᱟᱹᱫᱤᱵᱟᱹᱥᱤ ᱠᱟᱱᱟ ᱠᱚ, ᱚᱠᱚᱭ ᱦᱚᱸ ᱱᱚᱣᱟ ᱠᱚ ᱞᱟᱹᱜᱤᱫ ᱵᱟᱠᱚ ᱨᱚᱲᱮᱫ᱾ ᱤᱱᱟᱹᱠᱷᱟᱱ ᱩᱱᱠᱩ ᱫᱚ ᱞᱟᱹᱭ ᱥᱚᱫᱚᱨ ᱠᱚ ᱦᱩᱭᱩᱜᱼᱟ ᱥᱮ, ᱱᱚᱣᱟ ᱢᱤᱴᱤᱝ ᱠᱚᱨᱮ, ᱥᱚᱵᱷᱟ ᱠᱚᱨᱮ, ᱥᱳᱥᱟᱞ ᱢᱤᱰᱤᱭᱟ ᱨᱮ, ᱤᱭᱩᱴᱤᱭᱩᱵ ᱨᱮ᱾ ᱤᱱᱟᱹᱠᱷᱟᱱ ᱱᱚᱣᱟ ᱪᱟᱨᱪᱟ ᱨᱮᱭᱟᱜ ᱵᱤᱥᱚᱭ ᱵᱮᱱᱟᱜᱼᱟ ᱡᱮ ᱥᱚᱢᱟᱡᱽ ᱥᱩᱫᱷᱟᱹᱨ ᱫᱚ ᱪᱮᱫ ᱠᱟᱱᱟ ᱟᱨ ᱟᱹᱫᱤᱵᱟᱹᱥᱤᱭᱟᱜ ᱨᱤᱡᱟᱨᱵᱷ ᱥᱤᱴ ᱠᱷᱚᱡ ᱠᱚ ᱫᱟᱲᱮᱜ ᱠᱟᱱᱟ ᱟᱨ ᱟᱹᱫᱤᱵᱟᱹᱥᱤ ᱥᱚᱢᱟᱡᱽ ᱨᱮᱭᱟᱜ ᱠᱟᱛᱷᱟ ᱜᱮ ᱵᱟᱠᱚ ᱨᱚᱲᱮᱫ᱾ ᱟᱫᱚ ᱱᱚᱝᱠᱟᱛᱮ ᱟᱵᱚ ᱟᱵᱚᱨᱮᱱ ᱦᱚᱲ ᱵᱚ ᱵᱩᱡᱷᱟᱹᱣ ᱫᱟᱲᱮᱭᱟᱜ ᱠᱚᱣᱟ᱾ ᱟᱨ ᱱᱚᱣᱟ ᱫᱚ ᱥᱟᱹᱨᱤ ᱠᱟᱛᱷᱟ ᱠᱟᱱᱟ, ᱨᱚᱲᱮᱫ ᱠᱷᱟᱱ ᱠᱚ, ᱚᱠᱚᱭ ᱨᱚᱲᱮᱫᱼᱟ ᱞᱟᱹᱭ ᱢᱟ, ᱥᱟᱨᱦᱟᱣ ᱮᱭᱟᱞᱮ᱾ ᱟᱨ ᱵᱟᱝᱠᱷᱟᱱ ᱢᱟ ᱞᱟᱹᱭ ᱥᱚᱫᱚᱨ ᱛᱮᱜᱮ ᱦᱩᱭᱩᱜᱼᱟ ᱡᱮ ᱱᱩᱠᱩ ᱠᱚᱫᱚ ᱟᱹᱫᱤᱵᱟᱹᱥᱤ ᱠᱳᱴᱟ ᱠᱷᱚᱡ ᱠᱚ ᱫᱟᱲᱮ ᱟᱠᱟᱱᱟ, ᱟᱹᱫᱤᱵᱟᱹᱥᱤ ᱥᱚᱢᱟᱡᱽ ᱞᱟᱹᱜᱤᱫ ᱵᱟᱠᱚ ᱨᱚᱲᱮᱫ᱾ ᱡᱚᱦᱟᱨ᱾ ᱢᱟᱥᱮ ᱱᱚᱣᱟ ᱪᱮᱛᱟᱱ ᱨᱮ ᱟᱨ ᱠᱤᱪᱷᱩ ᱜᱟᱱ ᱦᱚᱲ ᱛᱟᱵᱚᱱ ᱨᱚᱲ ᱯᱮ, ᱱᱚᱣᱟ ᱴᱷᱤᱠ ᱨᱚᱱᱱᱤᱛᱤ ᱵᱮᱱᱟᱜ ᱠᱟᱱᱟ ᱪᱮ ᱵᱟᱝ? ᱥᱩᱫᱷᱟᱹᱨ ᱞᱟᱹᱜᱤᱫ ᱢᱟᱹᱡᱷᱤ ᱯᱟᱨᱜᱟᱱᱟ ᱵᱮᱵᱚᱥᱛᱷᱟ ᱨᱮ ᱥᱩᱫᱷᱟᱹᱨ, ᱱᱤᱥᱟᱹ ᱪᱟᱵᱟᱭ ᱞᱟᱹᱜᱤᱫ ᱥᱩᱫᱷᱟᱹᱨ, ᱨᱟᱡᱽᱱᱤᱛᱤ ᱵᱷᱳᱴ ᱨᱮᱭᱟᱜ ᱵᱤᱪᱟᱹᱨ ᱞᱟᱹᱜᱤᱫ ᱥᱩᱫᱷᱟᱹᱨ, ᱟᱨ ᱚᱞᱚᱜ ᱯᱟᱲᱦᱟᱜ ᱱᱚᱠᱨᱤ ᱣᱟᱞᱟ ᱠᱚᱦᱚᱸ ᱥᱚᱢᱟᱡᱽ ᱥᱩᱫᱷᱟᱹᱨ ᱨᱮᱠᱚ ᱜᱚᱲᱚᱜ ᱢᱟ, ᱱᱚᱣᱟᱧ ᱞᱟᱹᱭᱮᱜᱼᱟ᱾ ᱤᱧ ᱫᱚ ᱥᱮᱸᱜᱮᱞ ᱢᱟᱥᱴᱟᱨ ᱠᱟᱹᱱᱟᱹᱧ᱾ ᱟᱨ ᱯᱩᱱᱭᱟᱹ ᱢᱟᱥᱴᱟᱨ ᱫᱚ ᱪᱟᱦᱮ ᱵᱤᱡᱮᱯᱤ ᱣᱟᱞᱟ ᱦᱩᱭᱩᱜ, ᱴᱤᱮᱢᱥᱤ ᱦᱩᱭᱩᱜ, ᱟᱥᱮᱠᱟᱭ ᱦᱩᱭᱩᱜ, ᱢᱟᱦᱟᱞᱮ ᱦᱩᱭᱩᱜ, ᱢᱩᱠᱷᱭᱚᱢᱚᱱᱛᱨᱤ ᱦᱩᱭᱩᱜ, ᱨᱟᱥᱴᱨᱚᱯᱚᱛᱤ ᱦᱩᱭᱩᱜ, ᱥᱤᱵᱩ ᱥᱚᱨᱮᱱ ᱦᱩᱭᱩᱜ, ᱪᱮ ᱯᱚᱱᱰᱤᱛ ᱨᱚᱜᱷᱩᱱᱟᱛᱷ ᱢᱩᱨᱢᱩ ᱦᱩᱭᱩᱜ, ᱱᱩᱠᱩ ᱢᱟᱥᱴᱟᱨ ᱫᱚ ᱱᱚᱣᱟ ᱯᱩᱱᱭᱟᱹ ᱥᱚᱢᱟᱡᱽ ᱥᱩᱫᱷᱟᱹᱨ ᱨᱮᱭᱟᱜ ᱫᱚ ᱵᱟᱠᱚ ᱨᱚᱲ ᱟᱠᱟᱫ, ᱵᱟᱠᱚ ᱨᱚᱲᱮᱫ᱾ ᱟᱫᱚ ᱱᱚᱣᱟ ᱵᱟᱵᱚ ᱞᱟᱹᱭ ᱞᱮᱠᱷᱟᱱ ᱦᱚᱲ ᱪᱮᱫ ᱞᱮᱠᱟ ᱨᱮᱠᱚ ᱵᱟᱪᱷᱟᱣᱚᱜᱼᱟ? ᱡᱮ ᱚᱠᱚᱭ ᱢᱟᱥᱴᱚᱨᱮ ᱴᱷᱤᱠᱟ? ᱟᱫᱚ ᱟᱵᱚ ᱢᱤᱫᱴᱟᱝ ᱢᱟᱥᱴᱚᱨ ᱢᱮᱱᱟᱜ ᱵᱚᱣᱟ, ᱥᱮᱸᱜᱮᱞ ᱢᱟᱥᱴᱚᱨ, ᱟᱨ ᱯᱩᱱᱭᱟᱹ ᱢᱟᱥᱴᱚᱨ, ᱢᱟᱱᱮ ᱟᱨᱦᱚᱸ ᱟᱹᱰᱤ ᱜᱟᱱ ᱢᱟᱥᱴᱚᱨ ᱥᱚᱢᱟᱡᱽ ᱨᱮᱠᱚ ᱠᱟᱹᱢᱤ ᱠᱟᱱᱟ᱾ ᱟᱫᱚ ᱩᱱᱠᱩ ᱦᱚᱸ ᱞᱟᱹᱭ ᱥᱚᱫᱚᱨ ᱠᱚ ᱫᱚᱨᱠᱟᱨ ᱡᱮ ᱱᱩᱠᱩ ᱠᱚᱫᱚ ᱥᱚᱢᱟᱡᱽ ᱥᱩᱫᱷᱟᱹᱨ ᱨᱮᱭᱟᱜ ᱠᱟᱛᱷᱟ ᱵᱟᱹᱱᱩᱜᱼᱟ, ᱵᱟᱠᱚ ᱨᱚᱲᱟ, ᱵᱟᱠᱚ ᱠᱟᱹᱢᱤ ᱠᱟᱱᱟ᱾ ᱱᱚᱜᱼᱚ ᱱᱚᱣᱟ ᱠᱟᱱᱟ ᱯᱚᱭᱮᱱᱴ, ᱡᱮ ᱟᱵᱚᱣᱟᱜ ᱥᱚᱵᱷᱟ ᱨᱮ ᱚᱱᱟ ᱠᱟᱛᱷᱟ ᱞᱟᱹᱭᱩᱜ ᱢᱟ᱾ ᱵᱟᱠᱷᱟᱱ ᱟᱵᱚᱨᱮᱱ ᱫᱚ ᱟᱹᱰᱤ ᱥᱟᱫᱷᱟᱨᱚᱱ ᱦᱚᱲ ᱠᱟᱱᱟ ᱠᱚ᱾ ᱟᱪᱪᱷᱟ, ᱱᱩᱭ 2 ᱯᱞᱟᱥ 2 4 ᱮ ᱢᱮᱱ ᱠᱮᱜᱼᱟ, ᱴᱷᱤᱠ ᱜᱮᱭᱟ᱾ ᱦᱟᱹᱱᱤ ᱦᱮᱡ ᱠᱟᱛᱮ 2 ᱯᱞᱟᱥ 2 5 ᱮ ᱢᱮᱱᱮᱜᱼᱟ, ᱩᱱᱤ ᱦᱚᱸ ᱴᱷᱤᱠ ᱜᱮᱭᱟ᱾ ᱚᱱᱠᱟ ᱪᱟᱞᱟᱜ ᱠᱟᱱᱟ ᱛᱚ᱾ ᱟᱫᱚ ᱚᱱᱟ ᱢᱳᱦᱚᱱ ᱢᱩᱨᱢᱩ, ᱟᱢᱟᱜ ᱠᱟᱛᱷᱟ ᱨᱮ ᱚᱱᱟ ᱯᱚᱭᱮᱱᱴ ᱫᱚ ᱵᱟᱝ ᱨᱟᱠᱟᱵ ᱞᱮᱱᱟ᱾ ᱟᱢ ᱫᱚ ᱥᱚᱢᱟᱡᱽ ᱥᱩᱫᱷᱟᱹᱨ ᱟᱵᱚᱣᱟᱜ ᱴᱷᱤᱠ ᱜᱮᱭᱟ, ᱱᱚᱣᱟ ᱯᱚᱭᱮᱱᱴ ᱠᱚ ᱨᱚᱲᱮᱫ᱾ ᱚᱠᱚᱭ ᱠᱚ ᱥᱚᱢᱟᱡᱽ ᱥᱩᱫᱷᱟᱹᱨ ᱨᱮᱭᱟᱜ ᱵᱟᱠᱚ ᱨᱚᱲᱮᱫᱼᱟ, ᱩᱱᱠᱩ ᱞᱟᱹᱭ ᱥᱚᱫᱚᱨ ᱠᱚᱛᱮ ᱦᱩᱭᱩᱜᱼᱟ᱾ ᱩᱱᱠᱩ ᱜᱮ ᱥᱚᱢᱟᱡᱽ ᱨᱮᱱ ᱦᱚᱲ ᱠᱚ ᱵᱤᱵᱷᱨᱟᱱᱛᱤᱭᱮᱫ ᱠᱚᱣᱟ᱾ ᱟᱵᱚ ᱡᱮᱥᱮ ᱵᱚ ᱢᱤᱴᱤᱝᱮᱜᱼᱟ, ᱩᱱᱠᱩ ᱦᱚᱸᱠᱚ ᱢᱤᱴᱤᱝᱮᱜᱼᱟ᱾ ᱟᱫᱚ ᱱᱚᱜᱼᱚ ᱱᱚᱣᱟ ᱠᱟᱱᱟ ᱯᱚᱭᱮᱱᱴ ᱫᱚ, ᱴᱷᱤᱠ ᱜᱮᱭᱟ᱾ ᱟᱪᱪᱷᱟ, ᱢᱟ ᱥᱟᱱᱟᱢ ᱠᱚ ᱡᱚᱦᱟᱨ᱾ ᱦᱳᱭ, ᱤᱧ ᱜᱚᱨᱪᱟᱸᱫ ᱢᱩᱨᱢᱩ᱾ ᱯᱩᱨᱩᱞᱤᱭᱟᱹ ᱡᱚᱱᱚᱛ ᱯᱨᱮᱥᱤᱰᱮᱱᱴ ᱥᱟᱶᱛᱮ ᱠᱮᱱᱫᱨᱤᱭᱚ ᱥᱚᱵᱷᱟᱯᱚᱛᱤ ᱥᱤᱸᱜᱮ ᱥᱟᱨᱱᱟ ᱫᱷᱚᱨᱚᱢ ᱢᱟᱰᱣᱟ᱾ ᱟᱪᱪᱷᱟ, ᱱᱤᱛ ᱡᱟᱦᱟᱸ ᱟᱵᱚ ᱛᱟᱞᱟᱨᱮ ᱟᱵᱚᱨᱮᱱ ᱜᱚᱢᱠᱮ ᱥᱚᱢᱟᱡᱽ ᱥᱮᱸᱜᱮᱞ, ᱥᱚᱢᱟᱡᱽ ᱥᱩᱫᱷᱟᱹᱨ ᱨᱮᱭᱟᱜ ᱠᱟᱛᱷᱟᱭ ᱞᱟᱹᱭᱮᱫ ᱛᱟᱵᱚᱱᱟ, ᱟᱨ ᱱᱚᱣᱟ ᱥᱮᱸᱜᱮᱞ ᱥᱚᱢᱟᱡᱽ ᱥᱩᱫᱷᱟᱹᱨ ᱡᱚᱱᱚᱥᱚᱵᱷᱟ ᱦᱚᱸ, ᱥᱮᱸᱜᱮᱞ ᱥᱚᱵᱷᱟ ᱦᱚᱸ, ᱦᱩᱰᱤᱧ ᱦᱩᱰᱤᱧ ᱦᱚᱸ ᱵᱳᱭᱴᱷᱚᱠ ᱦᱚᱸ ᱱᱚᱣᱟ ᱱᱚᱝᱠᱟᱱᱟᱜ ᱠᱟᱛᱮ ᱥᱟᱢᱟᱝ ᱠᱟᱛᱮ ᱦᱩᱭᱩᱜ ᱫᱚᱨᱠᱟᱨ ᱠᱟᱱᱟ᱾ ᱟᱨ ᱱᱚᱣᱟ ᱫᱚ ᱵᱮᱥ ᱜᱮᱭᱟ, ᱠᱟᱨᱚᱱ ᱱᱚᱣᱟ ᱠᱚ ᱠᱟᱛᱷᱟ ᱵᱟᱵᱚ ᱥᱟᱢᱟᱝ ᱞᱮᱠᱷᱟᱱ ᱟᱵᱚ ᱱᱚᱣᱟ ᱡᱚᱱᱛᱟ ᱴᱷᱮᱡ ᱵᱟᱭ ᱥᱮᱴᱮᱨᱚᱜᱼᱟ᱾ ᱟᱨ ᱚᱱᱟ ᱥᱟᱶ ᱥᱟᱶᱛᱮ ᱚᱠᱚᱭ ᱥᱚᱝᱜᱚᱴᱷᱚᱱ ᱠᱚ, ᱱᱮᱛᱟ ᱢᱚᱱᱛᱨᱤ, ᱮᱢᱮᱞᱮ ᱠᱚ ᱱᱚᱣᱟ ᱠᱟᱛᱷᱟ ᱵᱟᱠᱚ ᱨᱚᱲᱮᱜᱼᱟ, ᱩᱱᱠᱩ ᱦᱚᱸ ᱱᱚᱰᱮ ᱥᱟᱢᱟᱝ ᱠᱚ ᱫᱚᱨᱠᱟᱨ ᱠᱟᱱ ᱜᱮᱭᱟ᱾ ᱠᱟᱨᱚᱱ ᱩᱱᱠᱩ ᱦᱚᱸ ᱡᱩᱫᱤ ᱱᱚᱣᱟ ᱟᱵᱚ ᱵᱟᱵᱚ ᱥᱟᱢᱟᱝ ᱠᱚᱣᱟ, ᱛᱟᱦᱞᱮ ᱯᱟᱵᱽᱞᱤᱠ ᱴᱷᱮᱡ ᱱᱚᱣᱟ ᱠᱟᱛᱷᱟ ᱵᱟᱭ ᱪᱟᱞᱟᱜᱼᱟ ᱡᱮ ᱟᱞᱮ ᱵᱟᱞᱮ ᱨᱚᱲᱮᱫ ᱛᱮ ᱟᱞᱮ ᱥᱚᱢᱟᱡᱽ ᱨᱮᱭᱟᱜ ᱥᱟᱱᱟᱢᱟᱜ ᱵᱷᱟᱜ ᱡᱩᱲᱩ ᱞᱮ ᱡᱚᱡᱚᱢ ᱠᱟᱱᱟ, ᱢᱮᱱᱠᱷᱟᱱ ᱟᱞᱮ ᱫᱚ ᱱᱚᱣᱟ ᱨᱮᱭᱟᱜ ᱠᱟᱛᱷᱟ ᱵᱟᱞᱮ ᱞᱟᱹᱭ ᱠᱟᱱᱟ᱾ ᱟᱫᱚ ᱱᱚᱣᱟ ᱦᱚᱸ ᱟᱵᱚ ᱨᱚᱲ ᱫᱚᱨᱠᱟᱨ ᱠᱟᱱᱟ᱾ ᱮᱱᱠᱷᱟᱱ ᱤᱧ ᱱᱚᱰᱮ ᱢᱤᱫᱴᱮᱡ ᱵᱟᱰᱟᱭ ᱡᱚᱝ ᱥᱟᱱᱟ, ᱡᱟᱦᱟᱸᱭ ᱠᱚ ᱥᱟᱵ ᱠᱟᱜ ᱢᱮ ᱮᱢᱮᱞᱮ ᱮᱢᱯᱤ ᱠᱚ ᱦᱮᱱᱟᱜ ᱠᱚᱣᱟ, ᱩᱱᱠᱩ ᱫᱚ ᱡᱩᱫᱤ ᱤᱪᱪᱷᱟᱹ ᱞᱮᱠᱷᱟᱱ, ᱠᱤᱝᱵᱟ ᱱᱚᱜᱼᱚᱭ ᱪᱟᱹᱠᱨᱤ ᱡᱤᱵᱤ ᱠᱚ, ᱵᱷᱳᱴ ᱨᱮᱭᱟᱜ ᱠᱟᱛᱷᱟ ᱵᱚ ᱢᱮᱱᱮᱜᱼᱟ, ᱵᱷᱳᱴ ᱥᱩᱫᱷᱟᱹᱨ, ᱢᱟᱹᱡᱷᱤ ᱯᱟᱨᱜᱟᱱᱟ ᱵᱮᱵᱚᱥᱛᱷᱟ ᱨᱮ ᱱᱩᱠᱩ ᱢᱟᱹᱡᱷᱤ ᱠᱚ ᱥᱩᱫᱷᱟᱹᱨ, ᱟᱨ ᱚᱱᱟ ᱥᱟᱶᱛᱮ ᱪᱟᱹᱠᱨᱤ ᱡᱤᱵᱤ ᱠᱚ ᱡᱟᱦᱟᱸ ᱥᱩᱫᱷᱟᱹᱨ ᱨᱮᱭᱟᱜ ᱠᱟᱛᱷᱟ, ᱱᱚᱣᱟ ᱠᱚᱫᱚ ᱱᱟᱦᱟᱜ ᱟᱵᱚ ᱞᱟᱹᱭ ᱞᱮᱠᱷᱟᱱ ᱫᱤᱱ ᱫᱤᱱ ᱛᱮ ᱱᱩᱠᱩ ᱦᱚᱭᱛᱳ ᱠᱚ ᱵᱤᱪᱟᱹᱨᱟ᱾ ᱢᱮᱱᱠᱷᱟᱱ ᱡᱟᱦᱟᱸᱭ ᱠᱚ ᱥᱟᱵ ᱠᱟᱜ ᱢᱮ ᱱᱤᱛᱚᱜ ᱵᱟᱹᱱᱩᱜ ᱠᱚᱣᱟ, ᱟᱨ ᱩᱱ ᱥᱚᱢᱚᱭ ᱩᱱᱠᱩ ᱱᱚᱣᱟ ᱥᱩᱫᱷᱟᱹᱨ ᱨᱮᱭᱟᱜ ᱠᱟᱛᱷᱟ ᱵᱟᱠᱚ ᱞᱟᱹᱭ ᱟᱠᱟᱫᱼᱟ, ᱱᱚᱣᱟ ᱫᱚ ᱟᱵᱚ ᱦᱚᱞᱟ ᱦᱚᱸᱵᱚ ᱵᱤᱪᱟᱹᱨ ᱞᱮᱫ ᱜᱮᱭᱟ᱾ ᱡᱟᱦᱟᱸ ᱫᱚ ᱟᱵᱚ ᱢᱤᱫᱴᱮᱡ ᱯᱚᱱᱰᱤᱛ ᱨᱚᱜᱷᱩᱱᱟᱛᱷ ᱢᱩᱨᱢᱩ, ᱥᱤᱫᱩ ᱢᱩᱨᱢᱩ, ᱱᱚᱣᱟ ᱠᱟᱦᱟᱵᱩ ᱦᱚᱸ ᱟᱵᱚ ᱵᱚ ᱥᱟᱵ ᱨᱟᱠᱟᱵ ᱟᱠᱟᱫᱟ᱾ ᱢᱮᱱᱠᱷᱟᱱ ᱱᱩᱠᱩ ᱫᱚ ᱫᱚᱥᱨᱟ ᱜᱟᱨ ᱛᱮ ᱚᱱᱟ ᱥᱩᱫᱷᱟᱹᱨ ᱨᱮᱭᱟᱜ ᱠᱟᱛᱷᱟ ᱵᱟᱠᱚ ᱟᱹᱜᱩ ᱫᱟᱲᱮᱭᱟᱜᱼᱟ᱾ ᱡᱚᱱᱚᱜᱚᱱ ᱫᱚᱠᱚ ᱟᱹᱜᱩ ᱫᱟᱲᱮᱭᱟᱜᱼᱟ, ᱮᱢᱮᱞᱮ ᱮᱢᱯᱤ ᱫᱚᱠᱚ ᱪᱮᱥᱴᱟ ᱞᱮᱠᱷᱟᱱ ᱠᱚ ᱵᱚᱫᱚᱞ ᱫᱟᱲᱮᱭᱟᱜᱼᱟ, ᱡᱚᱱᱛᱟ ᱴᱷᱮᱱ ᱦᱚᱸ ᱱᱚᱣᱟ ᱠᱟᱛᱷᱟ ᱪᱟᱞᱟᱜᱼᱟ᱾ ᱢᱮᱱᱠᱷᱟᱱ ᱱᱩᱠᱩ ᱡᱟᱦᱟᱸᱭ ᱜᱚᱡ ᱟᱠᱟᱱ ᱦᱚᱲ ᱠᱚ, ᱩᱱᱠᱩ ᱴᱷᱮᱱ ᱫᱚ ᱦᱟᱸᱜ ᱥᱩᱫᱷᱟᱹᱨ ᱨᱮᱭᱟᱜ ᱠᱟᱛᱷᱟ ᱵᱟᱠᱚ ᱟᱹᱜᱩ ᱫᱟᱲᱮᱭᱟᱜᱼᱟ᱾ ᱢᱮᱱᱠᱷᱟᱱ ᱱᱚᱣᱟ ᱡᱤᱱᱤᱥ ᱫᱚ ᱦᱩᱭ ᱫᱟᱲᱮᱭᱟᱜᱼᱟ, ᱡᱟᱦᱟᱸᱭ ᱩᱱᱠᱩ ᱧᱩᱛᱩᱢ ᱛᱮ ᱟᱠᱚ ᱠᱚ ᱯᱷᱚᱞᱳᱭᱮᱫ ᱠᱚᱣᱟ, ᱩᱱᱠᱩ ᱥᱩᱫᱷᱟᱹᱨ ᱨᱮᱭᱟᱜ ᱠᱟᱛᱷᱟ ᱱᱚᱰᱮ ᱫᱚ ᱦᱮᱡ ᱫᱟᱲᱮᱭᱟᱜᱼᱟ᱾ ᱢᱮᱱᱠᱷᱟᱱ ᱩᱱᱤ ᱫᱚ ᱟᱨᱚ ᱱᱚᱝᱠᱟᱱᱟᱜ ᱥᱩᱫᱷᱟᱹᱨ ᱠᱟᱛᱷᱟ ᱵᱟᱭ ᱞᱟᱹᱭ ᱫᱟᱲᱮᱭᱟᱜᱼᱟ᱾ ᱱᱚᱜᱼᱚ ᱱᱟ ᱪᱮᱫ ᱞᱮᱠᱟᱨᱮ ᱟᱵᱚ ᱵᱚ ᱚᱱᱟ ᱵᱚ ᱥᱟᱢᱟᱝ ᱫᱟᱲᱮᱭᱟᱜᱼᱟ, ᱱᱚᱣᱟ ᱠᱟᱛᱷᱟ ᱟᱵᱚ ᱤᱧ ᱯᱟᱦᱴᱟ ᱥᱮᱫ ᱠᱷᱚᱱ ᱚᱱᱟ ᱵᱟᱰᱟᱭ ᱞᱮᱱᱠᱷᱟᱱ ᱵᱮᱥ ᱠᱚᱜᱼᱟ᱾ ᱢᱟ ᱥᱟᱱᱟᱢ ᱠᱚ ᱡᱚᱦᱟᱨ᱾ ᱟᱪᱪᱷᱟ, ᱜᱚᱱᱮᱥ ᱪᱚᱸᱫᱽᱨᱚ ᱢᱩᱨᱢᱩᱣᱟᱜ ᱠᱟᱛᱷᱟᱧ ᱟᱸᱡᱚᱢ ᱠᱮᱜᱼᱟ᱾ ᱟᱫᱚ ᱚᱱᱟ ᱨᱮᱫᱚ ᱩᱛᱛᱚᱨ ᱫᱚ ᱱᱚᱣᱟ ᱠᱟᱱᱟ, ᱟᱵᱚᱨᱮᱱ ᱱᱚᱣᱟ ᱠᱟᱛᱷᱟ ᱠᱚ ᱟᱯᱮ ᱵᱩᱡᱷᱟᱹᱣ ᱯᱮ ᱠᱮᱴᱮᱡ ᱥᱟᱺᱦᱤᱡ᱾ ᱟᱵᱚ ᱡᱟᱦᱟᱸ ᱥᱚᱢᱟᱡᱽ ᱵᱚᱫᱚᱞ ᱥᱟᱱᱟ ᱵᱚ ᱠᱟᱱᱟ, ᱥᱟᱸᱜᱮ ᱥᱟᱱᱛᱟᱞ ᱫᱚ ᱥᱤᱵᱩ ᱥᱚᱨᱮᱱ ᱟᱨ ᱨᱚᱜᱷᱩᱱᱟᱛᱷ ᱢᱩᱨᱢᱩ ᱠᱚ ᱦᱟᱹᱢᱵᱩᱫ ᱟᱠᱟᱫ ᱠᱤᱱᱟ᱾ ᱟᱫᱚ ᱚᱱᱟ ᱦᱟᱹᱢᱵᱩᱫ ᱠᱷᱚᱡ ᱪᱮᱫ ᱞᱮᱠᱟᱨᱮ ᱦᱚᱲ ᱠᱚ ᱚᱰᱚᱠᱚᱜᱼᱟ? ᱨᱚᱜᱷᱩᱱᱟᱛᱷ ᱢᱩᱨᱢᱩ ᱫᱚᱭ ᱜᱚᱡ ᱮᱱᱟ, ᱱᱤᱛ ᱫᱚ ᱵᱟᱭ ᱨᱚᱲ ᱫᱟᱲᱮᱭᱟᱜᱼᱟ᱾ ᱞᱮᱠᱤᱱ ᱡᱟᱦᱟᱸᱭ ᱨᱚᱲ ᱦᱚᱴᱚ ᱠᱟᱫᱟ ᱡᱮ ᱥᱚᱢᱟᱡᱽ ᱨᱮ ᱵᱟᱵᱚ ᱨᱟᱡᱽᱱᱤᱛᱤᱭᱟ, ᱟᱥᱮᱠᱟ ᱵᱮᱨᱮᱫ ᱠᱟᱛᱮ, ᱟᱨ ᱡᱚᱠᱷᱟ ᱡᱟᱹᱱᱤᱡ ᱫᱚ ᱦᱟᱺᱰᱤ ᱵᱚ ᱧᱩᱭ ᱜᱮᱭᱟ᱾ ᱟᱫᱚ ᱱᱚᱣᱟ ᱠᱟᱛᱷᱟ ᱫᱚ ᱞᱟᱹᱭᱛᱮ ᱦᱩᱭᱩᱜᱼᱟ᱾ ᱟᱨ ᱞᱤᱯᱤ ᱠᱷᱚᱡ ᱫᱚ ᱵᱷᱟᱥᱟ ᱟᱨ ᱥᱟᱦᱤᱛᱭᱚ ᱢᱟᱨᱟᱝ ᱜᱮᱭᱟ᱾ ᱛᱚ ᱞᱤᱯᱤ ᱯᱤᱪᱷᱮ ᱨᱮ, ᱚᱞᱪᱤᱠᱤ ᱯᱤᱪᱷᱮ ᱨᱮᱜᱮ ᱵᱚ ᱛᱟᱦᱮᱱᱟ᱾ ᱥᱟᱱᱛᱟᱞᱤ ᱨᱟᱡᱽᱵᱷᱟᱥᱟ ᱵᱟᱭ ᱵᱮᱱᱟᱜ, ᱮᱱᱠᱷᱟᱱ ᱢᱟ ᱵᱷᱟᱥᱟ ᱜᱮ ᱜᱩᱡᱩᱜᱼᱟ, ᱚᱱᱟ ᱨᱮᱭᱟᱜ ᱥᱟᱦᱤᱛᱭᱚ ᱪᱟᱵᱟᱜᱼᱟ᱾ ᱟᱨ ᱞᱤᱯᱤ ᱫᱚᱢ ᱪᱤᱠᱟᱹᱭᱟ? ᱟᱫᱚ ᱱᱚᱣᱟ ᱫᱚ ᱩᱱᱠᱩᱣᱟᱜ ᱵᱟᱹᱲᱤᱡ ᱞᱟᱹᱜᱤᱫ ᱫᱚ ᱵᱟᱵᱚ ᱨᱚᱲᱮᱫᱼᱟ, ᱥᱚᱢᱟᱡᱟᱜ ᱵᱷᱟᱹᱞᱟᱹᱭ ᱞᱟᱹᱜᱤᱫ᱾ ᱟᱨ ᱥᱚᱢᱟᱡᱟᱜ ᱵᱷᱟᱹᱞᱟᱹᱭ ᱫᱚ ᱡᱟᱵ ᱛᱟᱠ ᱟᱵᱚ ᱥᱟᱹᱨᱤᱭᱟᱜ ᱟᱨ ᱮᱲᱮᱭᱟᱜ, ᱵᱮᱥ ᱟᱨ ᱵᱟᱹᱲᱤᱡ ᱛᱟᱞᱟᱨᱮ ᱵᱟᱵᱚ ᱨᱚᱲ ᱨᱟᱠᱟᱵ ᱫᱟᱲᱮᱭᱟᱜᱼᱟ, ᱤᱱᱟᱹᱠᱷᱟᱱ ᱟᱵᱚ ᱦᱚᱸ ᱥᱚᱢᱟᱡᱽ ᱵᱚ ᱜᱩᱢᱨᱟᱦᱮ ᱠᱟᱱᱟ, ᱟᱵᱚ ᱦᱚᱸ ᱥᱚᱢᱟᱡᱽ ᱵᱚ ᱫᱤᱜᱽᱵᱷᱨᱟᱢᱤᱛᱮ ᱠᱟᱱᱟ᱾ ᱟᱨ ᱟᱹᱰᱤ ᱥᱟᱸᱜᱮ ᱦᱚᱲ ᱚᱱᱠᱟᱜᱮ ᱦᱟᱹᱵᱩᱫ ᱠᱟᱛᱮ ᱡᱷᱟᱹᱞᱤ ᱛᱷᱟᱹᱞᱤ ᱨᱮᱠᱚ ᱛᱟᱦᱮᱱᱟ᱾ ᱟᱫᱚ ᱚᱱᱟ ᱥᱟᱞᱟᱜ ᱛᱮ ᱰᱷᱮᱨ ᱤᱢᱯᱚᱨᱴᱮᱱᱴ ᱫᱚ ᱚᱱᱟ ᱦᱚᱸ ᱨᱚᱲ ᱛᱮᱜᱮ ᱦᱩᱭᱩᱜᱼᱟ᱾ 50 ᱥᱟᱞ ᱠᱷᱚᱡ ᱰᱷᱮᱨ ᱱᱚᱣᱟ ᱯᱨᱚᱪᱟᱨ ᱨᱮᱱᱟᱜ ᱟᱵᱚ ᱫᱚ ᱵᱟᱵᱚ ᱨᱟᱡᱽᱱᱤᱛᱤ᱾ ᱤᱧ ᱜᱮ ᱱᱚᱣᱟ ᱠᱟᱛᱷᱟ ᱨᱚᱲ ᱨᱩᱣᱟᱹᱲᱤᱧ ᱮᱦᱚᱵ ᱟᱠᱟᱫ ᱡᱮ ᱨᱟᱡᱽᱱᱤᱛᱤ ᱛᱮᱜᱮ ᱡᱩᱲᱩ ᱧᱟᱢᱚᱜᱼᱟ, ᱨᱟᱡᱽᱱᱤᱛᱤ ᱛᱮᱜᱮ ᱫᱤᱥᱚᱢ ᱪᱟᱞᱟᱜ ᱠᱟᱱᱟ᱾ ᱟᱫᱚ ᱱᱤᱛ ᱱᱚᱣᱟ ᱨᱮ ᱟᱹᱰᱤ ᱢᱩᱥᱠᱤᱞ ᱦᱩᱭᱩᱜ ᱠᱟᱱᱟ, ᱞᱮᱠᱤᱱ ᱱᱤᱛ ᱫᱚ ᱱᱚᱣᱟ ᱫᱚ ᱵᱟᱠᱚ ᱨᱚᱲᱮᱫᱼᱟ ᱩᱱᱟᱹᱜ᱾ ᱞᱮᱠᱤᱱ ᱨᱮᱦᱮᱫ ᱦᱟᱹᱵᱤᱡ ᱵᱟᱢ ᱨᱚᱲ ᱠᱷᱟᱱ ᱦᱚᱲ ᱵᱟᱠᱚ ᱵᱩᱡᱷᱟᱹᱣ ᱫᱟᱲᱮᱭᱟᱜᱼᱟ ᱛᱚ᱾ ᱟᱫᱚ ᱜᱚᱱᱮᱥ, ᱤᱧᱟᱹᱜ ᱠᱟᱛᱷᱟᱢ ᱵᱩᱡᱷᱟᱹᱣ ᱠᱮᱜᱼᱟ? ᱴᱷᱤᱠ ᱜᱮᱭᱟ ᱥᱟᱨ, ᱵᱩᱡᱷᱟᱹᱣ ᱮᱱᱟ᱾ ᱢᱟᱱᱮ ᱚᱱᱟ ᱫᱚ ᱟᱵᱚ ᱫᱚ ᱡᱟᱦᱟᱸᱭ ᱩᱱᱠᱩ ᱦᱟᱹᱢᱩᱫ ᱟᱠᱟᱫᱮᱭᱟ, ᱢᱟᱱᱮ ᱩᱱᱤᱭᱟᱜ ᱠᱟᱛᱷᱟ ᱜᱮ ᱱᱤᱛ ᱦᱚᱸᱠᱚ ᱨᱚᱲ ᱠᱟᱱᱟ, ᱩᱱᱠᱩ ᱚᱱᱟ ᱨᱚᱲ ᱠᱚ ᱯᱟᱞᱴᱟᱣ ᱢᱟ, ᱡᱮ ᱟᱞᱮ ᱱᱚᱜᱼᱚᱭ ᱡᱮ ᱥᱚᱢᱟᱡᱽ ᱨᱮ ᱵᱟᱞᱮ ᱨᱟᱡᱽᱱᱤᱛᱤᱭᱟ, ᱟᱞᱮ ᱫᱚ ᱥᱮᱫᱟᱭ ᱞᱮᱠᱟᱜᱮ, ᱚᱱᱟ ᱠᱟᱛᱷᱟ ᱡᱮᱢᱚᱱ ᱵᱚᱫᱚᱞ ᱦᱤᱡᱩᱜ ᱢᱟ, ᱚᱱᱟ ᱥᱚᱝᱜᱚᱴᱷᱚᱱ ᱠᱷᱚᱱᱟᱜ ᱦᱚᱸ, ᱯᱟᱵᱽᱞᱤᱠ ᱴᱷᱮᱡ ᱠᱷᱚᱱᱟᱜ ᱦᱚᱸ ᱱᱚᱣᱟ ᱠᱟᱛᱷᱟ ᱤᱧ ᱵᱩᱡᱷᱟᱹᱣ ᱛᱤᱭᱳᱜ ᱫᱟᱲᱮᱭᱟᱫᱟᱹᱧ᱾ ᱴᱷᱤᱠ ᱜᱮᱭᱟ᱾ ᱴᱷᱤᱠ ᱜᱮᱭᱟ, ᱟᱨ ᱡᱚᱦᱟᱨ ᱥᱟᱨ᱾ ᱱᱚᱣᱟ ᱫᱚ ᱚᱱᱟ ᱢᱮᱱᱛᱮ ᱡᱚᱨᱩᱨᱤ ᱠᱟᱱᱟ, ᱜᱚᱡ ᱟᱠᱟᱱ ᱦᱚᱲ ᱫᱚ ᱛᱤᱱᱟᱹᱜ ᱢᱮᱱᱟᱜ ᱠᱚᱣᱟ? ᱨᱚᱜᱷᱩᱱᱟᱛᱷ ᱢᱩᱨᱢᱩ ᱜᱮᱥᱮ ᱜᱚᱡ ᱮᱱᱟᱭ᱾ ᱞᱮᱠᱤᱱ ᱟᱵᱚ ᱛᱟᱞᱟᱨᱮ ᱜᱚᱴᱟ ᱜᱮ ᱟᱹᱫᱤᱵᱟᱹᱥᱤ MLA, MP, ᱢᱚᱱᱛᱨᱤ, ᱟᱹᱫᱤᱵᱟᱹᱥᱤ ᱢᱩᱠᱷᱭᱚᱢᱚᱱᱛᱨᱤ, ᱟᱹᱫᱤᱵᱟᱹᱥᱤ ᱨᱟᱥᱴᱨᱚᱯᱚᱛᱤ ᱢᱮᱱᱟᱜ ᱠᱚᱣᱟ᱾ ᱚᱠᱚᱭ ᱠᱚ ᱨᱚᱲᱮᱜᱼᱟ ᱱᱚᱣᱟ ᱯᱩᱱᱭᱟᱹ ᱡᱤᱱᱤᱥ ᱥᱚᱢᱟᱡᱽ ᱥᱩᱫᱷᱟᱹᱨ ᱞᱟᱹᱜᱤᱫ? ᱯᱟᱞᱮᱫ ᱚᱠᱚᱭ ᱦᱚᱸ ᱵᱟᱠᱚ ᱨᱚᱲᱮᱜᱼᱟ᱾ ᱤᱱᱟᱹᱠᱷᱟᱱ ᱱᱚᱣᱟ ᱠᱟᱛᱷᱟ ᱟᱵᱚ ᱥᱚᱢᱟᱡᱽ ᱨᱤᱱ ᱵᱟᱹᱠᱤ ᱦᱚᱲ ᱠᱚ ᱵᱟᱰᱟᱭ ᱞᱮᱠᱷᱟᱱ, ᱥᱟᱹᱨᱤᱜᱮ ᱱᱚᱣᱟ ᱢᱟ ᱵᱟᱠᱚ ᱨᱚᱲᱮᱜᱼᱟ, ᱤᱱᱟᱹᱠᱷᱟᱱ ᱠᱚ ᱵᱤᱪᱟᱹᱨ ᱫᱟᱲᱮᱭᱟᱜᱼᱟ ᱡᱮ ᱱᱚᱜᱼᱚ ᱱᱩᱭ ᱥᱮᱸᱜᱮᱞ ᱥᱚᱝᱜᱚᱴᱷᱚᱱ ᱜᱮ ᱴᱷᱤᱠᱟᱭ ᱟᱵᱚ ᱥᱚᱢᱟᱡᱽ ᱵᱟᱧᱪᱟᱣ ᱞᱟᱹᱜᱤᱫ᱾ ᱟᱨ ᱵᱟᱝᱠᱷᱟᱱ ᱥᱟᱫᱷᱟᱨᱚᱱ ᱦᱚᱲ ᱫᱚ ᱩᱱᱟᱹᱜ ᱜᱟᱹᱦᱤᱨ ᱛᱮ ᱵᱟᱠᱚ ᱵᱤᱪᱟᱹᱨ ᱫᱟᱲᱮᱭᱟᱜ ᱠᱷᱟᱱ, ᱩᱱᱠᱩ ᱫᱚ ᱡᱮᱛᱮ ᱜᱮ ᱴᱷᱤᱠ ᱜᱮᱭᱟ, ᱟᱵᱚ ᱵᱚ ᱥᱮᱱᱚᱜ ᱠᱷᱟᱱ ᱟᱵᱚ ᱦᱚᱸ ᱴᱷᱤᱠ ᱜᱮᱭᱟ, ᱩᱱᱠᱩ ᱠᱚ ᱥᱮᱱᱚᱜ ᱠᱷᱟᱱ ᱩᱱᱠᱩ ᱦᱚᱸ ᱴᱷᱤᱠ ᱜᱮᱭᱟ᱾ ᱞᱮᱠᱤᱱ ᱟᱵᱚ ᱥᱚᱢᱟᱡᱽ ᱥᱩᱫᱷᱟᱹᱨ ᱨᱮᱭᱟᱜ ᱱᱚᱣᱟ ᱯᱚᱭᱮᱱᱴᱥ ᱠᱚ ᱥᱟᱢᱟᱝ ᱠᱟᱛᱮ ᱵᱚ ᱞᱟᱹᱭ ᱫᱟᱲᱮᱭᱟᱜᱼᱟ᱾ ᱵᱟᱹᱠᱤ ᱟᱹᱰᱤᱜᱟᱱ ᱟᱹᱭᱩᱨᱤᱭᱟᱹ, ᱥᱟᱢᱟᱡᱤᱠ, ᱨᱟᱡᱽᱱᱤᱛᱤᱠ, ᱫᱷᱟᱨᱢᱤᱠ ᱢᱮᱱᱟᱜ ᱠᱚᱣᱟ, ᱥᱚᱢᱟᱡᱽ ᱥᱩᱫᱷᱟᱹᱨ ᱨᱮᱭᱟᱜ ᱫᱚ ᱵᱟᱠᱚ ᱨᱚᱲᱮᱫᱼᱟ᱾ ᱚᱠᱚᱭ ᱚᱠᱚᱭ ᱥᱚᱝᱜᱚᱴᱷᱚᱱ? ᱱᱩᱠᱩ, ᱱᱩᱠᱩ, ᱱᱩᱠᱩ᱾ ᱟᱨ ᱡᱩᱫᱤ ᱠᱚ ᱨᱚᱲᱮᱫ ᱠᱷᱟᱱ ᱢᱟ ᱞᱟᱹᱭ ᱯᱮ, ᱤᱱᱟᱹᱠᱷᱟᱱ ᱯᱩᱥᱴᱟᱹᱣ ᱤᱫᱤᱜᱼᱟ᱾ ᱟᱵᱚ ᱡᱟᱦᱟᱸ ᱛᱤᱱᱟᱹᱜ ᱵᱚ ᱯᱚᱨᱤᱥᱨᱚᱢᱮᱜᱼᱟ, ᱚᱱᱟ ᱨᱮᱭᱟᱜ ᱰᱚᱵᱚᱞ ᱞᱟᱵᱷ ᱦᱩᱭᱩᱜᱼᱟ᱾ ᱟᱵᱚᱣᱟᱜ ᱠᱟᱛᱷᱟ ᱢᱟᱵᱚ ᱞᱟᱹᱭᱮᱫ ᱜᱮᱭᱟ, ᱵᱟᱹᱠᱤ ᱠᱚᱣᱟᱜ ᱥᱟᱹᱨᱤ ᱠᱟᱛᱷᱟ ᱵᱟᱠᱚ ᱨᱚᱲᱮᱜᱼᱟ, ᱵᱟᱠᱚ ᱠᱟᱹᱢᱤ ᱠᱟᱱᱟ ᱥᱚᱢᱟᱡᱽ ᱥᱩᱫᱷᱟᱹᱨ ᱞᱟᱹᱜᱤᱫ, ᱚᱱᱟ ᱦᱚᱸ ᱩᱱᱠᱩᱣᱟᱜ ᱵᱚᱦᱚᱜ ᱨᱮ ᱵᱚᱞᱚᱱᱟ᱾ ᱟᱫᱚ ᱱᱚᱣᱟ ᱢᱤᱫᱴᱟᱝ ᱱᱟᱣᱟ ᱨᱚᱱᱱᱤᱛᱤ ᱞᱮᱠᱟᱛᱮ ᱟᱯᱮ ᱱᱚᱣᱟ ᱯᱨᱮᱠᱴᱤᱠᱮᱞ ᱯᱮ, ᱞᱟᱹᱜᱩᱭ ᱯᱮ, ᱪᱟᱹᱞᱩᱭ ᱯᱮ᱾ ᱡᱚᱦᱟᱨ᱾ ᱢᱟᱥᱮ ᱱᱚᱣᱟ ᱪᱮᱛᱟᱱ ᱨᱮ बोल रहा हूँ, पश्चिम सिंहभूम झारखंड से। जहाँ गोमके ने ये पूछा, जैसे कि मतलब कि जो लोग समाज के बारे में बात नहीं करते हैं, समाज के बारे में लोग साथ नहीं, तो उन लोगों का नाम लेना चाहिए कि नहीं? बिल्कुल लेना चाहिए। जब तक नहीं लेंगे समाज में, मतलब, या लोगों में सच्चाई नहीं पहुंच पाएगा। हम लोगों भी समाज को गुमराह करने के बराबर। जैसे गोमके ने कहा, बिल्कुल सही कहा, हम लोग डरेंगे, समाज को नहीं बचा सकते, हम भी मरेंगे, समाज भी मरेगा। डरना नहीं होगा, जो गलत है वो गलत बोलना पड़ेगा, हिम्मत आना होगा। अगर समाज से दुलड़ करते हुए हिम्मत आएगा, अगर समाज से सारी दुलड़ नहीं है तो कुछ नहीं कर सकेंगे। सारी चीज को बोलना पड़ेगा कि ये संगठन, ये सामाजिक संगठन, धार्मिक जितना भी हुआ, ये लोग समाज के बारे में बिल्कुल बात नहीं करता है। ये हम लोग को बोलना होगा। जब तक नहीं बोलेंगे, समाज में सच्चाई नहीं किया होगा। इसीलिए लोग को मतलब करना होगा, बेनकाब करना जरूरी है। समाज को बचाना तो लुचू पुचू तरीके से समाज नहीं बचेगा। आज हम लोग का जितने भी सामाजिक संगठन हो, जितने भी डरते हैं, अगर हम ये बोल देंगे तो संगठन विरोध करेंगे, वो बोलेंगे, हमारे ऊपर आरोप लगाएंगे। ऐसे बोल के डरने से नहीं होगा। समाज को बचाना है तो जो सामाजिक संगठन हुआ, चाहे राजनीतिक पार्टी हो, चाहे माझी परगना हो, चाहे जो हो, उन लोग को, हम लोग को सभा में बोलना होगा कि ये लोग गलत है, इस समाज के बारे में आदिवासी मुद्दों को नहीं उठाते हैं, सच्चाई को छुपाते हैं। ये बताना होगा समाज को, हम लोग खुल के बोलना होगा। हम लोग को हिम्मत, सही चीज को हम लोग अगर बोलने से डरेंगे तो समाज मरेगा, हम भी मरेंगे, समाज भी मरेगा, निश्चित मरेगा। अभी इतना आदिवासी जितना भी संगठन लोग क्यों नहीं बोल पाते? लोग में डर है, समाज से प्यार नहीं है, तभी तो वो सच नहीं बोल पाता किसी माहौल में। जो गलत भी करेंगे, जैसे शिबू सोरेन हुआ, हेमंत सोरेन गलत है, लेकिन किसी में हिम्मत है? कोई हिम्मत नहीं है लोग में। चाहे सामाजिक में बड़ा बड़ा जो ऑफिसर के लोग, कुछ नहीं है, क्योंकि समाज से लोग का दुलड़ नहीं है। इसलिए तो बोल नहीं पा रहा है। गोमके को समाज से दूर करते, इसलिए तो बोलता है, सच बोलता है कि ये लोग गलत है, ये लोग नहीं करते, क्योंकि गोमके जानता है कि लोग, मतलब, यह है समाज का सच्चा दरोगा नहीं, जो समाज से दूर करेगा वो नहीं जानेगा। बिल्कुल सही कहा। हम लोग इन लोगों का नाम यह करना ही चाहिए, सभा में चाहे जहां भी हो हम लोग करेंगे तो इन लोग का नाम बोलना चाहिए कि ये लोग समाज में साथ नहीं देते हैं, ये लोग आदिवासी समाज को दिग्भ्रमित करते हैं, आदिवासी मुद्दों को नहीं उठाते हैं, समाज में राजनीति का बात नहीं करने का बात करते हैं, लेकिन अपना स्वार्थ के लिए राजनीति करते हैं। ये बोलना पड़ेगा और इन लोगों को बेनकाब करना होगा, नहीं तो समाज ऐसे नहीं बचेगा। समाज तो मर चुका है, हम लोग भी मरेंगे साथ में। इसीलिए जितना भी है ये बोलना चाहिए, मुद्दा को उठाना चाहिए, बोलना चाहिए। जितना भी सामाजिक संगठन, जितना भी बड़ा-बड़ा पद में है, जितना भी है, क्यों नहीं बोल पाता? सिर्फ गोमके ही बोलता है आदिवासी समाज के लिए, बाकी क्यों नहीं बोल पाता है? क्योंकि जानते हैं शिबू सोरेन भी, शिबू सोरेन, हेमंत सोरेन, सब ये है लोग आदिवासी विरोधी है। जितना भी बाबूलाल मरांडी से लेकर, ए से लेकर जितना बंधु तिर्की, हंदू तिर्की, जितना भी सब के सब आदिवासी विरोधी है। ये लोग में आदिवासी विरोधी है ये लोग, लेकिन किसी में, कि सामाजिक संगठन किसी में इतनी हिम्मत नहीं है कि लोग आदिवासी मुद्दों को बोल सके, संविधान या में उठा सके, कुछ नहीं बोल सकता है, पेपर स्टेटमेंट भी नहीं दे सकता, क्योंकि लोग को डर है, इन लोग को वोट का लालच है, समाज का चिंता इन लोगों को बिल्कुल नहीं। इन लोग को अपना स्वार्थी है लोग नेता, जितना भी सामाजिक संगठन हुआ, जितना मुखिया से लेकर ए से लेकर जेड है, सब स्वार्थी है, डरपोक है। इन लोगों का कोई दुलड़ नहीं है, दुलड़ होता तो बोलता, बेबाक होके बोलता, चाहे दुनिया विरोध करे, चाहे कोई कुछ बोले, वो झुकेगा नहीं। और हम लोग इन लोगों को बेनकाब करना ही होगा, नहीं तो समाज ऐसे नहीं बचेगा। हम लोग भी समाज को दिग्भ्रमित कर रहे हैं, जैसे गोमके ने बोला, बिल्कुल सही है। हम लोग डरेंगे, सच को नहीं बोल पाएंगे, तो हम लोग भी दिग्भ्रमित कर रहे हैं समाज को, ये बिल्कुल सही है, क्योंकि हम लोग सच्चाई को बोल नहीं पा रहे, हम लोग समाज से दूर नहीं कर, तभी तो डरते हैं ना। अगर समाज से दूर है तो आप किसी से नहीं डरोगे, कोई फर्क नहीं पड़ता कौन क्या बोलता है, इससे कोई फर्क नहीं पड़ेगा, इससे कोई फर्क नहीं पड़ेगा, क्योंकि आप समाज से दूर करते हो, आप किसी से डरेंगे भी नहीं। जो सच है सच बोलना ही पड़ेगा। जितना भी सामाजिक, जितना भी सबको बेनकाब करना ही होगा। जितना भी सब हम लोग गोमके उससे डायरेक्ट बोलता है ना, सामाजिक संगठन हुआ, धार्मिक संगठन हुआ, जितना भी हुआ, माझी परगना, सब खुल के बोलता है कि लोग नहीं बोलता, बिल्कुल सही ये बात है। और हम लोग को हर सभा में बोलना ही चाहिए, हम लोग भी कार्यकर्ता लोग, जितना भी हम लोग का नेता, सब लोग को बोलना पड़ेगा कि लोग गलत है, आदिवासी समाज के बारे में लोग बस समाज को गुमराह करते हैं, बस ये लोग स्वार्थी है, दलाली किस्म का, समाज के लोग को बिल्कुल चिंता नहीं है, अपना संगठन, अपना पद, बस उतना ही चिंता करता है कि मेरा नाम हो, समाज बचे, इसके बारे में लोग किसी को कोई चिंता नहीं है। चाहे मुखिया हुआ, जितना भी बड़ा-बड़ा यह सब है, कोई कुछ बोलता है, नहीं बोलता। अभी जितना भी वो शिबू सोरेन, हेमंत सोरेन, बाबूलाल मरांडी हुआ, बंधु तिर्की, क्या क्या हुआ, सब ये लोग पहले शुरू में कितना ये करा, लेकिन अब सब लोग अपना बस पद मिल गया, चुपचाप है। ये लोग समाज को धोखा दे रहे, ये लोग को बेनकाब करना होगा, चाहे कोई भी हो। नहीं करेंगे तो समाज नहीं बचेगा और मरेगा समाज, तो मर चुका है, हम लोग भी मरेंगे। इसीलिए बोलना चाहिए, सभा में कुछ भी हो, इन लोगों का नाम नंगा करना चाहिए, खुल के विरोध करना चाहिए, तभी समाज में सच्चाई आएगा, लोगों को समझ में आएगा, हाँ, ये सही है, ये गलत है। जब तक हम लोग डरेंगे, अरे, क्या बोलेंगे, बाकी लोग विरोध करेंगे, वो लोग ऐसे बोलेंगे, आरोप लगे, ऐसे करने समाज को थोड़ी सी बढ़त, ये नहीं होगा। इसीलिए इन लोगों को करना चाहिए और करना ही होगा। जितना भी समाज, जितना भी लोग है, सबको, हम लोग को सभा में बोलना चाहिए, लोग का नाम लेके बोलना चाहिए, लोग करना चाहिए। बस नहीं कह के अपने सबको खत्म करना चाहता हूँ, सब इनको फिर से सिंगल जी। ᱟᱫᱚ ᱱᱚᱜᱼᱚᱭ ᱟᱵᱚᱣᱟᱜ 10 ᱦᱚᱸ ᱥᱟᱰᱮᱭᱮᱱᱟ᱾ ᱟᱨ ᱤᱧ ᱥᱮᱫ ᱠᱷᱚᱱ ᱢᱩᱪᱟᱹᱫ ᱨᱮᱫᱚ ᱱᱤᱭᱟᱹᱜᱤᱧ ᱢᱮᱱᱟ, ᱢᱟᱨᱥᱟᱞ ᱟᱨ ᱧᱩᱛ ᱩᱫᱩᱜ ᱟᱠᱚ ᱟᱵᱚᱣᱟᱜ ᱰᱤᱭᱩᱴᱤ ᱠᱟᱱᱟ᱾ ᱠᱟᱨᱚᱱ ᱜᱚᱢᱠᱮ ᱡᱟᱦᱟᱸ ᱞᱮᱠᱟᱭ ᱞᱟᱹᱭ ᱠᱮᱜᱼᱟ, ᱱᱚᱣᱟ ᱫᱚ ᱚᱠᱟ ᱫᱚ ᱧᱩᱛ ᱥᱚᱢᱟᱡᱽ, ᱚᱠᱟ ᱫᱚ, ᱚᱱᱟ ᱡᱩᱫᱤ ᱟᱵᱚᱨᱮᱱ ᱦᱚᱲ ᱵᱟᱵᱚ ᱵᱩᱡᱷᱟᱹᱣ ᱫᱟᱲᱮᱭᱟᱠᱚᱣᱟ, ᱛᱚ ᱮᱸᱰᱮᱠᱷᱟᱱ ᱵᱤᱪᱟᱹᱨ ᱫᱚ ᱥᱚᱢᱟᱡᱽ ᱨᱮ ᱪᱮᱫ ᱞᱮᱠᱟᱛᱮ ᱵᱮᱱᱟᱣᱜᱼᱟ? ᱟᱨ ᱵᱤᱪᱟᱹᱨ ᱵᱟᱭ ᱵᱮᱱᱟᱣ ᱠᱷᱟᱡ ᱠᱨᱟᱱᱛᱤ ᱫᱚ ᱵᱟᱭ ᱦᱩᱭᱩᱜᱼᱟ᱾ ᱱᱤᱛ ᱟᱵᱚᱣᱟᱜ ᱥᱚᱢᱟᱡᱽ ᱨᱮᱫᱚ ᱤᱧᱟᱹᱜ ᱩᱭᱦᱟᱹᱨ ᱛᱮᱦᱚᱸ ᱵᱤᱪᱟᱨᱤᱠ ᱠᱨᱟᱱᱛᱤ ᱯᱟᱭᱫᱟ ᱠᱟᱨᱱᱟ ᱮᱠᱫᱚᱢ ᱡᱟᱹᱨᱩᱨᱤ ᱢᱮᱱᱟᱜᱼᱟ᱾ ᱟᱨ ᱱᱚᱣᱟ ᱵᱤᱪᱟᱨᱤᱠ ᱠᱨᱟᱱᱛᱤ ᱡᱩᱫᱤ ᱵᱟᱝ ᱯᱟᱭᱫᱟᱜᱼᱟ, ᱮᱸᱰᱮᱠᱷᱟᱱ ᱦᱚᱲ ᱫᱚ ᱢᱚᱡᱽ ᱵᱟᱹᱲᱤᱡ ᱵᱟᱠᱚ ᱵᱩᱡᱷᱟᱹᱣ ᱫᱟᱲᱮᱭᱟᱜᱼᱟ᱾ ᱡᱚᱛᱚ ᱚᱱᱟᱛᱮ ᱱᱤᱛ ᱥᱮᱸᱜᱮᱞ ᱥᱚᱢᱟᱡᱽ ᱥᱩᱫᱷᱟᱹᱨ ᱥᱚᱵᱷᱟ, ᱱᱚᱣᱟ ᱟᱵᱚ ᱮᱠᱫᱚᱢ ᱦᱩᱭ ᱨᱮᱭᱟᱜ ᱡᱟᱹᱨᱩᱲ ᱢᱮᱱᱟᱜᱼᱟ᱾ ᱟᱨ ᱟᱵᱚᱣᱟᱜ ᱡᱟᱦᱟᱸ ᱠᱟᱛᱷᱟ ᱢᱮᱱᱟᱜᱼᱟ, ᱚᱱᱟ ᱢᱟᱵᱚᱱ ᱞᱟᱹᱭ ᱜᱮ, ᱢᱮᱱᱠᱷᱟᱱ ᱱᱚᱣᱟ ᱠᱟᱹᱢᱤ ᱨᱮ ᱚᱠᱚᱭ ᱵᱟᱠᱚ ᱜᱚᱲᱚᱜ ᱠᱟᱱᱟ, ᱩᱱᱠᱩ ᱡᱩᱫᱤ ᱵᱟᱵᱚ ᱚᱨ ᱟᱹᱜᱩ ᱠᱚᱣᱟ, ᱛᱚ ᱚᱠᱚᱭ ᱫᱚ ᱠᱟᱨᱚᱱ ᱛᱮ ᱥᱚᱢᱟᱡᱽ ᱫᱚ ᱵᱟᱹᱲᱤᱡᱚᱜ ᱠᱟᱱᱟ, ᱟᱵᱚᱣᱟᱜ ᱚᱫᱷᱤᱠᱟᱨ ᱵᱟᱵᱚ ᱧᱟᱢᱮᱫᱼᱟ, ᱚᱱᱟ ᱢᱟ ᱦᱚᱲ ᱢᱟ ᱵᱟᱠᱚ ᱵᱩᱡᱷᱟᱹᱣᱟ᱾ ᱛᱚ ᱩᱱᱠᱩ ᱟᱨ ᱟᱵᱚᱨᱮ ᱯᱷᱟᱨᱟᱠ ᱫᱚ ᱪᱮᱫ? ᱱᱚᱜᱼᱚ ᱱᱚᱣᱟ ᱠᱟᱛᱷᱟ ᱫᱚ ᱱᱚᱰᱮ ᱜᱮ ᱢᱮᱱᱟᱜᱼᱟ᱾ ᱯᱷᱟᱨᱟᱠ ᱪᱮᱫ ᱢᱮᱱᱟᱜᱼᱟ? ᱟᱵᱚ ᱫᱚᱵᱚ ᱚᱠᱚᱭ ᱠᱟᱱᱟ? ᱟᱵᱚ ᱫᱚ ᱡᱚᱛᱚ ᱠᱷᱚᱡ ᱵᱚ ᱡᱩᱫᱟᱹ ᱜᱮᱭᱟ᱾ ᱟᱵᱚᱣᱟᱜ ᱱᱮᱛᱟ ᱢᱮᱱᱟᱭᱟ, ᱱᱤᱛᱤ ᱢᱮᱱᱟᱜᱼᱟ, ᱨᱚᱬᱱᱤᱛᱤ ᱢᱮᱱᱟᱜᱼᱟ᱾ ᱟᱵᱚ ᱥᱚᱢᱟᱡᱽ ᱥᱩᱫᱷᱟᱹᱨ ᱞᱟᱹᱜᱤᱫ ᱵᱚ ᱠᱟᱹᱢᱤ ᱠᱟᱱᱟ᱾ ᱮᱸᱰᱮᱠᱷᱟᱱ ᱱᱚᱣᱟ ᱠᱟᱛᱷᱟ ᱫᱚ ᱟᱵᱚ ᱟᱹᱜᱩ ᱞᱮᱠᱷᱟᱱ ᱥᱚᱢᱟᱡᱽ ᱨᱮ ᱵᱤᱪᱟᱹᱨ ᱨᱟᱠᱟᱵᱚᱜᱼᱟ᱾ ᱛᱤᱦᱤᱧ ᱵᱟᱝ ᱜᱟᱯᱟ ᱱᱚᱣᱟ ᱦᱚᱲ ᱠᱚ ᱵᱩᱡᱷᱟᱹᱜ ᱜᱮᱭᱟ, ᱠᱟᱨᱚᱱ ᱥᱚᱢᱚᱭ ᱜᱮ ᱢᱮᱱᱫᱟ, ᱱᱚᱣᱟ ᱫᱚ ᱥᱚᱢᱚᱭᱟᱜ ᱟᱦᱣᱟᱱ ᱠᱟᱱᱟ᱾ ᱟᱫᱚ ᱢᱟ, ᱤᱧ ᱥᱮᱫ ᱠᱷᱚᱱ ᱱᱤᱭᱟᱹ ᱜᱮ ᱠᱷᱟᱴᱚ ᱢᱟᱪᱷᱟ ᱢᱩᱪᱟᱹᱫ ᱨᱮ ᱠᱟᱛᱷᱟ ᱫᱚᱦᱚᱭ ᱛᱩᱞᱩᱡ, ᱜᱟᱯᱟ ᱫᱚ ᱥᱮᱴᱟᱨᱰᱮ ᱠᱟᱱᱟ᱾ ᱡᱟᱦᱟᱸᱭ ᱜᱮ ᱟᱵᱚᱨᱮᱱ ᱪᱟᱞᱟᱣᱤᱡ ᱜᱟᱯᱟ ᱢᱮᱱᱟᱭᱟ, ᱤᱧ ᱱᱮᱦᱚᱨᱟᱭ ᱠᱟᱱᱟ ᱱᱚᱣᱟ ᱛᱟᱞᱟ ᱠᱷᱚᱱ ᱜᱟᱯᱟ ᱴᱷᱤᱠ ᱥᱚᱢᱚᱭ ᱨᱮ ᱱᱚᱝᱠᱟ ᱜᱮ ᱟᱵᱚᱣᱟᱜ ᱱᱚᱣᱟ ᱡᱩᱢ ᱡᱟᱛᱮ ᱢᱤᱫᱴᱮᱱ ᱵᱤᱪᱟᱹᱨ ᱨᱮᱭᱟᱜ ᱯᱞᱟᱴᱯᱷᱚᱨᱢ ᱵᱚ ᱵᱮᱱᱟᱣ ᱨᱟᱠᱟᱵ ᱫᱟᱲᱮᱭᱟᱜ ᱢᱟ᱾ ᱟᱨ ᱚᱱᱟ ᱞᱟᱹᱜᱤᱫ ᱠᱷᱟᱱ ᱱᱤᱡᱮᱨ ᱱᱤᱡᱮᱨᱟᱜ ᱰᱤᱭᱩᱴᱤ ᱟᱵᱚ ᱱᱤᱡᱮᱨ ᱵᱚᱱ ᱰᱤᱭᱩᱴᱤ ᱞᱮᱠᱷᱟᱱ ᱜᱮ ᱱᱚᱣᱟ ᱵᱮᱥ ᱯᱞᱟᱴᱯᱷᱚᱨᱢ ᱟᱨᱦᱚᱸ ᱵᱚᱱ ᱨᱟᱠᱟᱵ ᱫᱟᱲᱮᱭᱟᱜᱼᱟ᱾ ᱛᱚ ᱱᱤᱭᱟᱹ ᱜᱮ ᱤᱧ ᱥᱮᱫ ᱠᱷᱚᱱ ᱢᱮᱱ ᱠᱟᱛᱮ ᱤᱧᱟᱹᱜ ᱠᱟᱛᱷᱟᱧ ᱢᱩᱪᱟᱹᱫ ᱠᱮᱫᱟ᱾ ᱟᱨ ᱱᱚᱜᱼᱚᱭ ᱥᱚᱢᱚᱭ ᱦᱚᱸ ᱟᱭᱢᱟ ᱦᱩᱭ ᱮᱱᱟ᱾ ᱡᱩᱫᱤ ᱡᱟᱦᱟᱸᱭᱟᱜ ᱠᱷᱟᱴᱚ ᱢᱟᱪᱷᱟ ᱢᱮᱱᱟᱜᱼᱟ ᱢᱟ, ᱵᱟᱝᱠᱷᱟᱱ ᱜᱚᱢᱠᱮ ᱱᱟᱦᱟᱜ ᱟᱵᱚ ᱱᱚᱣᱟ ᱡᱩᱢ ᱫᱚᱭ ᱡᱤᱨᱟᱹᱣ ᱠᱟᱛᱟ ᱵᱚᱱᱟ᱾ ᱥᱟᱱᱟᱢ ᱠᱚ ᱥᱮᱸᱜᱮᱞ ᱡᱚᱦᱟᱨ᱾